Hello, hi guys, good evening everyone. How are you? I am fine and also I hope you are fine. ᱟᱨ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱵᱚ ᱥᱮᱴᱮᱨ ᱟᱠᱟᱱᱟ ᱜᱟᱛᱮ ᱠᱚ, ᱢᱮᱱᱫᱚ ᱛᱮᱦᱮᱧ ᱫᱚ ᱦᱟᱸᱜ ᱟᱹᱛᱩ ᱨᱮᱜᱮ᱾ ᱛᱚ ᱤᱧ ᱥᱟᱶ ᱨᱮ ᱟᱨᱦᱚᱸ ᱟᱹᱰᱤᱜᱟᱱ ᱱᱮᱣᱛᱟ ᱯᱮᱲᱟ ᱞᱮᱠᱟᱛᱮ ᱦᱟᱸᱜ ᱠᱚ ᱦᱮᱡ ᱥᱮᱴᱮᱨ ᱟᱠᱟᱱᱟ᱾ ᱟᱨ ᱱᱚᱰᱮ ᱜᱟᱹᱰᱤ ᱯᱮ ᱧᱮᱞ ᱫᱟᱲᱮᱭᱟᱜ ᱠᱟᱱ ᱜᱮᱭᱟ ᱛᱟᱵᱚ, ᱦᱮᱸ ᱪᱮ? ᱱᱚᱰᱮ ᱟᱨ ᱚᱠᱚᱭ ᱠᱚ ᱦᱟᱸᱜ ᱠᱚ ᱦᱮᱡ ᱟᱠᱟᱱᱟ, ᱟᱨ ᱴᱷᱤᱠ ᱜᱮᱭᱟ, ᱩᱱᱠᱩ ᱥᱟᱶ ᱧᱟᱯᱟᱢ ᱦᱚᱪᱚ ᱵᱚᱱᱟ᱾ ᱟᱨ ᱚᱠᱟ ᱨᱮᱠᱚ ᱦᱮᱡ ᱟᱠᱟᱱᱟ, ᱪᱮᱫᱟᱜ, ᱪᱮᱫ ᱠᱷᱟᱹᱛᱤᱨ ᱠᱚ ᱦᱮᱡ ᱟᱠᱟᱱᱟ, ᱦᱮᱸ ᱪᱮ? ᱛᱚ ᱛᱮᱦᱮᱧᱟᱜ ᱵᱷᱤᱰᱤᱭᱳ ᱨᱮ ᱛᱟᱺᱜᱤ ᱛᱟᱲᱟᱜ ᱛᱟᱦᱮᱸ ᱠᱚᱜ ᱢᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱮᱸ ᱪᱮ? ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱛᱮᱦᱮᱧᱟᱜ, ᱟᱨ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱟᱨ ᱧᱮᱞ ᱢᱟ ᱛᱚᱵᱮ, ᱛᱟᱺᱜᱤ ᱛᱟᱲᱟᱜ ᱛᱟᱦᱮᱸ ᱠᱚᱜ ᱢᱟ᱾ ᱛᱚ ᱪᱚᱞᱚ, ᱚᱠᱚᱭ ᱠᱚ ᱦᱮᱡ ᱟᱠᱟᱱᱟ ᱩᱱᱠᱩ ᱥᱟᱶ ᱤᱧ ᱧᱟᱯᱟᱢ ᱦᱚᱪᱚᱭᱮᱫ ᱵᱚᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚ ᱥᱴᱟᱨᱴ ᱞᱮᱜᱮ᱾ Let's go. ᱪᱟᱨ ᱠᱞᱟᱥ ᱛᱤᱸᱜᱩ ᱯᱮ᱾ ᱪᱟᱨ ᱠᱞᱟᱥ ᱛᱤᱸᱜᱩᱱ ᱯᱮ᱾ ᱟᱨ ᱡᱚᱛᱚ ᱯᱟᱸᱪ ᱠᱞᱟᱥ ᱱᱩᱠᱩ? ᱴᱳᱴᱟᱞ ᱯᱟᱸᱪ ᱠᱞᱟᱥ? ᱪᱚᱞᱚ, ᱯᱟᱸᱪ ᱠᱞᱟᱥ ᱦᱟᱱᱛᱮ ᱧᱚᱜ ᱢᱮ᱾ ᱦᱟᱱᱛᱮ ᱧᱚᱜ ᱯᱟᱸᱪ ᱠᱞᱟᱥ᱾ ᱱᱩᱠᱩᱣᱟᱜ ᱯᱟᱹᱦᱤᱞ ᱨᱮ ᱛᱟᱦᱮᱱ ᱯᱮ, ᱦᱮᱸ? ᱦᱩᱭᱱᱟ ᱪᱮ? ᱦᱮᱞᱳ᱾ ᱟᱪᱪᱷᱟ, ᱦᱟᱯᱮ ᱤᱧ ᱱᱚᱰᱮ ᱫᱩᱲᱩᱵ ᱧᱚᱜ ᱞᱮᱱ ᱜᱮ, ᱦᱮᱸ? ᱦᱮᱡ ᱠᱟᱱᱟᱞᱮ᱾ ᱢᱟ ᱞᱟᱹᱭ ᱯᱮ, ᱪᱮᱫ ᱞᱟᱹᱭ ᱯᱮ? ᱢᱟᱲᱟᱝ ᱨᱮ᱾ ᱚᱡᱚᱭ ᱥᱚᱨᱮᱱ ᱛᱚ? ᱚ, ᱟᱪᱪᱷᱟ᱾ ᱟᱹᱰᱤ ᱫᱤᱱ ᱵᱤᱱ ᱦᱮᱡ ᱞᱮᱱᱟ ᱥᱮ ᱢᱤᱫ ᱫᱷᱟᱣ? ᱦᱳᱭ᱾ ᱩᱱ ᱡᱚᱠᱷᱚᱱ ᱪᱮᱫ ᱤᱧ ᱮᱢᱟᱫ ᱯᱮ ᱛᱟᱦᱮᱸᱫ ᱞᱟᱹᱭ ᱯᱮ? ᱠᱷᱟᱛᱟ, ᱯᱮᱱ, ᱯᱮᱱᱥᱤᱞ, ᱦᱚᱸ, ᱠᱷᱟᱛᱟ, ᱯᱮᱱ, ᱯᱮᱱᱥᱤᱞ, ᱨᱚᱵᱚᱲ, ᱟᱹᱰᱤ ᱜᱟᱱ ᱪᱮ? ᱩᱱ ᱡᱚᱠᱷᱚᱱ ᱤᱧ ᱢᱮᱛᱟᱫ ᱯᱮ ᱛᱟᱦᱮᱸᱫ, ᱡᱟᱦᱟᱸᱭ ᱠᱚ ᱵᱮᱥᱴ ᱠᱚ ᱚᱞᱚᱜᱼᱟ ᱟᱨ ᱡᱟᱦᱟᱸᱭ ᱠᱚ, ᱩᱱᱠᱩ ᱠᱚ ᱵᱮᱜᱽ ᱤᱧ ᱠᱤᱨᱤᱧ ᱟᱯᱮᱭᱟ ᱛᱟᱦᱮᱸᱫ, ᱢᱟᱱᱮ ᱜᱚᱜ ᱵᱮᱜᱽ, ᱦᱮᱸ ᱪᱮ? ᱵᱟᱹᱧ ᱢᱮᱱ ᱞᱮᱫᱼᱟ ᱥᱮ ᱛᱟᱦᱮᱸᱫ? ᱟᱫᱚ ᱛᱮᱦᱮᱧ ᱫᱚ ᱜᱚᱜ ᱵᱮᱜᱽ ᱦᱚᱧ ᱟᱹᱜᱩ ᱟᱠᱟᱫ ᱯᱮᱭᱟ, ᱦᱮᱸ ᱪᱮ? ᱦᱳᱭ, ᱟᱨ ᱠᱷᱟᱛᱟ ᱠᱚ ᱟᱨᱦᱚᱸ ᱯᱮᱱᱥᱤᱞ ᱠᱚ ᱟᱹᱰᱤ ᱜᱟᱱ ᱤᱧ ᱟᱹᱜᱩ ᱟᱠᱟᱫᱼᱟ, ᱦᱮᱸ ᱞᱟ? ᱟᱪᱪᱷᱟᱧ ᱢᱮᱛᱟᱫ ᱯᱮᱭᱟ ᱚᱞᱚᱜ, ᱪᱮᱫ ᱤᱧ ᱢᱮᱛᱟᱫ ᱯᱮ ᱛᱟᱦᱮᱱ, ᱪᱮᱫ ᱠᱟᱱᱟ ᱪᱮ ᱵᱟᱝᱟ ᱟᱨᱦᱚᱸ? ᱟᱪᱪᱷᱟ, ᱚᱞ ᱪᱤᱠᱤ ᱛᱮᱯᱮ ᱚᱞᱚᱜ ᱠᱟᱱᱟ ᱪᱮ ᱵᱟᱝᱟ? ᱦᱮᱸ? ᱚᱞ ᱪᱤᱠᱤ ᱛᱮᱯᱮ ᱚᱞᱚᱜ ᱠᱟᱱᱟ ᱛᱚ? ᱢᱟᱥᱮ ᱚᱞ ᱪᱤᱠᱤ ᱛᱮ ᱚᱠᱚᱭ ᱠᱚᱯᱮ ᱚᱞᱚᱜ ᱠᱟᱱᱟ, ᱛᱤ ᱛᱩᱞ ᱯᱮ᱾ ᱡᱚᱛᱚ ᱜᱮ ᱥᱟᱱᱛᱟᱲ ᱛᱮ, ᱥᱟᱱᱛᱟᱲ ᱛᱮ ᱚᱞᱚᱜ ᱠᱟᱱᱟ ᱵᱤᱱ ᱛᱚ? ᱚᱞ ᱪᱤᱠᱤ ᱛᱮᱯᱮ ᱚᱞᱚᱜ ᱠᱟᱱᱟ ᱛᱚ? ᱚ ᱫᱚ ᱵᱟᱲᱟᱭᱟ, ᱚ ᱫᱚ ᱟᱪᱪᱷᱟ, ᱦᱳᱭ, ᱟᱪᱪᱷᱟ, ᱦᱟᱯᱮ᱾ ᱤᱱᱟᱹ ᱠᱷᱟᱱ ᱫᱚ ᱪᱮᱫ ᱤᱧ ᱞᱟᱹᱭᱟ, ᱢᱟᱥᱮ ᱢᱤᱫ ᱫᱷᱟᱣ ᱛᱮ ᱢᱮᱱ ᱯᱮ, ᱟᱞᱮ ᱫᱚ ᱚᱞ ᱪᱤᱠᱤ ᱛᱮᱞᱮ ᱚᱞᱚᱜ ᱠᱟᱱᱟ᱾ ᱦᱚᱸ᱾ ᱟᱨ ᱟᱯᱮ ᱫᱚ ᱥᱟᱱᱛᱟᱲ ᱛᱮᱦᱚᱸ ᱚᱞᱚᱜ ᱯᱮ, ᱢᱟᱱᱮ ᱚᱞ ᱪᱤᱠᱤ ᱛᱮᱦᱚᱸ ᱚᱞᱚᱜ ᱯᱮ, ᱩᱲᱤᱭᱟ ᱛᱮᱦᱚᱸ ᱚᱞᱚᱜ ᱯᱮ, ᱦᱮᱸ ᱪᱮ? ᱤᱝᱞᱤᱥ ᱛᱮᱦᱚᱸ ᱚᱞᱚᱜ ᱯᱮ, ᱦᱤᱱᱫᱤ ᱛᱮᱦᱚᱸ ᱚᱞᱚᱜ ᱯᱮ, ᱡᱚᱛᱚ ᱛᱮ ᱚᱞᱚᱜ ᱯᱮ, ᱦᱩᱭᱱᱟ? ᱟᱨ ᱚᱞ ᱪᱤᱠᱤ ᱦᱚᱸ ᱪᱮ? ᱮᱸᱰᱮᱠᱷᱟᱱ ᱫᱚ ᱚᱞ ᱪᱤᱠᱤ ᱦᱚᱸᱵᱚᱱ ᱪᱮᱫᱚᱜᱼᱟ, ᱦᱳᱭ? ᱚᱞ ᱪᱤᱠᱤ ᱛᱮᱦᱚᱸ ᱢᱟᱨᱟᱝ ᱦᱚᱲ ᱵᱮᱱᱟᱣᱟ, ᱦᱮᱸ ᱪᱮ? ᱦᱚᱸ, ᱚᱞ ᱪᱤᱠᱤ ᱛᱮᱦᱚᱸ ᱵᱚᱱ ᱪᱮᱫᱚᱜᱼᱟ, ᱦᱳᱭ? ᱦᱳᱭ, ᱟᱫᱚ ᱚᱱᱟᱜᱤᱧ ᱢᱮᱱᱟ, ᱟᱵᱚ ᱡᱚᱛᱚ ᱦᱚᱲ ᱚᱞ ᱪᱤᱠᱤ ᱛᱮᱦᱚᱸ ᱵᱚᱱ ᱚᱞᱚᱜᱼᱟ, ᱟᱨ ᱩᱲᱤᱭᱟ ᱛᱮᱦᱚᱸ ᱵᱚᱱ ᱚᱞᱚᱜᱼᱟ, ᱤᱝᱞᱤᱥ ᱛᱮᱦᱚᱸ ᱵᱚᱱ ᱚᱞᱚᱜᱼᱟ, ᱦᱤᱱᱫᱤ ᱛᱮᱦᱚᱸ ᱵᱚᱱ ᱚᱞᱚᱜᱼᱟ, ᱡᱚᱛᱚᱣᱟᱜ ᱛᱮᱵᱚᱱ ᱚᱞᱚᱜᱼᱟ, ᱦᱮᱸ ᱪᱮ? ᱟᱨ ᱢᱟᱲᱟᱝ ᱫᱷᱟᱣ ᱤᱧ ᱦᱮᱡ ᱞᱮᱱ ᱡᱚᱠᱷᱚᱱ ᱯᱮ ᱢᱮᱱ ᱞᱮᱜᱼᱟ, ᱤᱧ ᱫᱚ ᱰᱚᱠᱴᱚᱨᱤᱧ ᱵᱮᱱᱟᱜᱼᱟ, ᱤᱧᱡᱤᱱᱤᱭᱟᱨᱤᱧ ᱵᱮᱱᱟᱜᱼᱟ, ᱚᱱᱠᱟ ᱡᱚᱛᱚ ᱦᱚᱲ ᱩᱭᱦᱟᱹᱨ ᱟᱠᱟᱫ ᱪᱮ ᱯᱮ ᱵᱟᱝᱟ? ᱩᱭᱦᱟᱹᱨ ᱟᱠᱟᱫ ᱛᱚ ᱯᱮ? ᱪᱤᱞᱤᱢ ᱵᱮᱱᱟᱜᱼᱟ? ᱪᱤᱞᱤᱢ ᱵᱮᱱᱟᱜᱼᱟ? ᱪᱤᱞᱤᱢ ᱵᱮᱱᱟᱜᱼᱟ? ᱪᱮᱫ ᱮᱢ ᱪᱟᱹᱠᱨᱤᱭᱟ? ᱟᱨᱢᱤ, ᱵᱷᱮᱨᱤ ᱜᱩᱰ᱾ ᱟᱨᱢᱤ, ᱪᱮᱫ ᱛᱟᱦᱮᱸ ᱛᱷᱟᱭᱚ ᱢᱟ, ᱛᱷᱟᱭᱚ ᱢᱟ, ᱛᱷᱟᱭᱚ ᱢᱟ᱾ ᱦᱮᱸ, ᱟᱨᱢᱤ ᱫᱚ ᱩᱱᱠᱩ ᱵᱟᱱᱫᱩᱠ ᱠᱚ ᱥᱟᱵ ᱠᱟᱜ ᱫᱚ, ᱩᱱᱠᱩ ᱫᱚ ᱟᱵᱚ ᱫᱤᱥᱚᱢ ᱡᱟᱦᱟᱸ ᱵᱟᱝ ᱢᱮᱱᱟᱜᱼᱟ, ᱩᱱᱠᱩ ᱥᱤᱢᱟᱹ ᱨᱮᱠᱚ ᱛᱟᱦᱮᱱᱟ, ᱵᱩᱡᱷᱟᱹᱣ? ᱟᱨ ᱵᱟᱨᱦᱮ ᱫᱤᱥᱚᱢ ᱛᱟᱦᱮᱸ ᱧᱚᱜ ᱯᱮ ᱢᱟ᱾ ᱦᱚᱸ, ᱦᱚᱸ, ᱦᱩᱭᱱᱟ, ᱦᱩᱭᱱᱟ᱾ ᱟᱪᱪᱷᱟ, ᱱᱚᱰᱮ ᱫᱚ ᱤᱱᱟᱹ ᱠᱷᱟᱱ ᱫᱚ ᱮᱠ ᱠᱞᱟᱥ ᱛᱤ ᱛᱩᱞ ᱯᱮ ᱥᱮ᱾ ᱟᱪᱪᱷᱟ, ᱟᱬᱜᱚᱭ ᱯᱮ᱾ ᱫᱩᱭ ᱠᱞᱟᱥ, ᱫᱩᱭ ᱠᱞᱟᱥ, ᱛᱤᱱ ᱠᱞᱟᱥ, ᱟᱨ ᱪᱟᱨ ᱠᱞᱟᱥ, ᱟᱨ ᱯᱟᱸᱪ ᱠᱞᱟᱥ᱾ ᱵᱟᱵᱟᱨᱮ᱾ ᱵᱟᱵᱟᱨᱮ᱾ ᱟᱪᱪᱷᱟ, ᱟᱪᱪᱷᱟ᱾ ᱟᱨ ᱫᱚᱦᱲᱟ ᱠᱟᱹᱴᱤᱡ ᱧᱩᱛᱩᱢᱤᱧ ᱠᱩᱞᱤ ᱯᱮᱭᱟ ᱟᱨ ᱟᱯᱮ ᱟᱹᱛᱩ ᱧᱩᱛᱩᱢ ᱠᱚᱧ ᱠᱩᱞᱤ ᱯᱮᱭᱟ, ᱦᱩᱭᱱᱟ? ᱵᱟᱹᱵᱩ, ᱮᱠ ᱠᱞᱟᱥ, ᱮᱠ ᱠᱞᱟᱥ᱾ ᱵᱟᱹᱵᱩ ᱨᱮ, ᱟᱢᱟᱜ ᱧᱩᱛᱩᱢ ᱞᱟᱹᱭ ᱢᱮᱥᱮ᱾ ᱪᱤᱞᱤ? ᱢᱳᱦᱚᱱ ᱢᱟᱹᱡᱷᱤ᱾ ᱢᱳᱦᱚᱱ ᱢᱟᱹᱡᱷᱤ? ᱵᱟᱦ, ᱟᱨᱮ ᱵᱟᱯ ᱨᱮ, ᱥᱤᱮᱢ᱾ ᱥᱤᱮᱢ ᱠᱟᱱᱟᱭ, ᱥᱤᱮᱢ, ᱢᱚᱱ ᱛᱷᱟᱭᱚ ᱠᱟᱫᱟᱭ᱾ ᱤᱭᱟᱹ, ᱢᱩᱠᱷᱭᱚᱢᱚᱱᱛᱨᱤ ᱧᱩᱛᱩᱢ, ᱦᱮᱸ, ᱳᱰᱤᱥᱟ ᱨᱤᱱᱤᱡ ᱢᱩᱠᱷᱭᱚᱢᱚᱱᱛᱨᱤ ᱧᱩᱛᱩᱢ᱾ ᱳᱰᱤᱥᱟ ᱨᱤᱱᱤᱡ ᱢᱩᱠᱷᱭᱚᱢᱚᱱᱛᱨᱤ ᱧᱩᱛᱩᱢ ᱦᱩᱭᱩᱜᱼᱟ ᱢᱳᱦᱚᱱ ᱢᱟᱹᱡᱷᱤ ᱜᱮ, ᱦᱳᱭ᱾ ᱦᱚᱸ, ᱟᱫᱚ ᱩᱱᱤ ᱢᱳᱦᱚᱱ ᱢᱟᱹᱡᱷᱤ ᱫᱚ ᱱᱟᱦᱟᱜ ᱛᱟᱵᱚᱱ ᱵᱟᱝ ᱠᱟᱱᱟ, ᱦᱮᱸ ᱪᱮ? ᱩᱱᱤ ᱫᱚ ᱟᱯᱮᱭᱤᱡ ᱵᱚᱭᱦᱟ ᱠᱟᱱᱟᱭ ᱟᱨ ᱩᱱᱤ ᱫᱚ ᱟᱵᱚᱭᱤᱡ ᱥᱟᱨ ᱠᱟᱱᱟᱭ, ᱦᱮᱞᱟ? ᱟᱫᱚ ᱱᱩᱭ ᱦᱚᱸ, ᱟᱹᱛᱩ ᱫᱚ ᱚᱠᱟᱨᱮ ᱵᱟᱹᱵᱩ? ᱵᱟᱹᱨᱩᱰᱤ᱾ ᱵᱟᱹᱨᱩᱰᱤ? ᱟᱪᱪᱷᱟ, ᱵᱟᱵᱟ ᱪᱤᱞᱤ ᱧᱩᱛᱩᱢ ᱟᱭᱟᱜ? ᱠᱩᱢᱟᱨ ᱢᱟᱹᱡᱷᱤ᱾ ᱟᱨ ᱟᱭᱳ? ᱥᱩᱢᱤ᱾ ᱚᱞᱚᱜ ᱠᱟᱱᱟᱢ ᱛᱚ? ᱵᱮᱥ ᱴᱷᱤᱠ ᱮᱢ ᱚᱞᱚᱜ ᱠᱟᱱᱟ ᱛᱚ? ᱴᱷᱤᱠ ᱜᱮᱭᱟ᱾ ᱵᱟᱹᱵᱩ, ᱟᱢᱟᱜ ᱧᱩᱛᱩᱢ? ᱧᱩᱛᱩᱢ ᱠᱟᱢᱚ᱾ ᱠᱟᱢᱚ? ᱠᱟᱢᱚ, ᱠᱟᱢᱚ ᱪᱤᱞᱤ? ᱦᱟᱸᱥᱫᱟ᱾ ᱚᱠᱟᱨᱮ ᱟᱹᱛᱩ? ᱵᱟᱹᱨᱩᱰᱤ᱾ ᱚᱠᱟ? ᱵᱟᱹᱨᱩᱰᱤ, ᱵᱟᱹᱨᱩᱰᱤ᱾ ᱵᱟᱹᱨᱩᱰᱤ ᱜᱮ? ᱟᱪᱪᱷᱟ, ᱵᱟᱵᱟ ᱪᱤᱞᱤ ᱧᱩᱛᱩᱢ ᱟᱭᱟᱜ? ᱫᱷᱟᱱᱩ᱾ ᱫᱷᱟᱱᱩ ᱪᱤᱞᱤ? ᱫᱷᱟᱱᱩ ᱦᱟᱸᱥᱫᱟ᱾ ᱟᱭᱳ? ᱨᱟᱛᱱᱤ᱾ ᱨᱟᱛᱱᱤ? ᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚᱞᱚᱜ ᱠᱟᱱᱟᱢ ᱛᱚ? ᱵᱟᱹᱵᱩ, ᱟᱢ ᱚᱱᱠᱟ ᱞᱟᱹᱭ ᱤᱫᱤ ᱢᱮᱥᱮ, ᱟᱢᱟᱜ ᱧᱩᱛᱩᱢ? ᱪᱤᱞᱤ? ᱠᱩᱱᱟᱞ ᱡᱟᱢᱫᱟ᱾ ᱚ, ᱦᱳᱭ᱾ ᱟᱢᱟᱜ ᱢᱟᱭ? ᱞᱟᱭᱤᱱ ᱨᱮ ᱠᱟᱹᱧ ᱢᱟ, ᱛᱩᱢᱟᱨ ᱞᱟᱭᱤᱱ ᱨᱮ ᱪᱤᱞᱤ? ᱫᱮᱠᱷᱚ᱾ ᱟᱪᱪᱷᱟ, ᱟᱪᱪᱷᱟ, ᱟᱪᱪᱷᱟ᱾ ᱟᱨ ᱯᱟᱲᱦᱟᱜ ᱠᱟᱱᱟᱢ? ᱦᱮᱸ᱾ ᱵᱟᱹᱵᱩ, ᱟᱢᱟᱜ ᱧᱩᱛᱩᱢ? ᱟᱨ ᱟᱹᱛᱩ ᱫᱚ? ᱵᱤᱰᱤ᱾ ᱵᱟᱵᱟ ᱪᱤᱞᱤ ᱧᱩᱛᱩᱢ ᱟᱭᱟᱜ? ᱟᱭᱳ? ᱤᱥᱤ ᱢᱩᱨᱢᱩ᱾ ᱟᱨ ᱵᱟᱹᱵᱩ ᱟᱢ? ᱢᱚᱝᱜᱚᱞ ᱛᱤᱨᱤᱭᱟ᱾ ᱟᱹᱛᱩ ᱫᱚ ᱚᱠᱟᱨᱮ? ᱛᱟᱞᱡᱩᱲᱤ᱾ ᱵᱟᱹᱵᱩ, ᱟᱢᱟᱜ ᱧᱩᱛᱩᱢ, ᱟᱢᱟᱜ ᱧᱩᱛᱩᱢ? ᱚᱵᱤᱱᱟᱥ? ᱟᱹᱵᱤᱱᱟᱜ ᱚᱲᱟᱜ ᱫᱚ ᱚᱠᱟ ᱨᱮ? ᱰᱚᱸᱜᱟᱯᱟᱱᱤ᱾ ᱰᱚᱸᱜᱟᱯᱟᱱᱤ? ᱟᱪᱪᱷᱟ, ᱟᱢᱟᱜ ᱵᱟᱹᱵᱩ ᱧᱩᱛᱩᱢ? ᱨᱚᱵᱤᱱᱫᱨᱚ᱾ ᱟᱨ ᱟᱢᱟᱜ ᱢᱟᱹᱭ? ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ᱾ ᱵᱟᱹᱵᱩ? ᱢᱟᱛᱟᱝ ᱴᱩᱰᱩ᱾ ᱟᱯᱮ ᱚᱠᱟ ᱨᱮ ᱵᱟᱹᱧ ᱧᱮᱞ ᱧᱟᱢᱮᱫ ᱵᱮᱱᱟ ᱦᱟᱯᱮ? ᱪᱤᱞᱤ ᱧᱩᱛᱩᱢ ᱵᱟᱹᱵᱩ? ᱢᱟᱛᱟᱝ ᱴᱩᱰᱩ᱾ ᱢᱟᱛᱟᱝ? ᱦᱳᱭ᱾ ᱢᱟᱛᱟᱝ ᱴᱩᱰᱩ? ᱦᱳᱭ᱾ ᱟᱨ ᱟᱹᱛᱩ ᱫᱚᱧ ᱦᱤᱲᱤᱧ ᱠᱮᱜᱼᱟ᱾ ᱠᱩᱢᱤᱨᱫᱟ ᱵᱟᱨᱩᱰᱤ᱾ ᱠᱩᱢᱤᱨᱫᱟ ᱵᱟᱨᱩᱰᱤ? ᱦᱳᱭ᱾ ᱟᱪᱪᱷᱟ, ᱟᱪᱪᱷᱟ, ᱟᱨ ᱵᱟᱵᱟ ᱪᱤᱞᱤ ᱧᱩᱛᱩᱢ ᱟᱭᱟᱜ? ᱵᱷᱚᱛᱟ ᱴᱩᱰᱩ᱾ ᱪᱤᱞᱤ? ᱵᱷᱚᱛᱟ ᱴᱩᱰᱩ᱾ ᱟᱪᱪᱷᱟ, ᱴᱷᱤᱠ ᱜᱮᱭᱟ᱾ ᱟᱭᱳ? ᱨᱟᱱᱤ ᱴᱩᱰᱩ᱾ ᱟᱹᱰᱤ ᱱᱟᱯᱟᱭ᱾ ᱛᱤ ᱠᱟᱹᱴᱤᱡ ᱛᱷᱟᱭᱚ ᱧᱚᱜ ᱯᱮ᱾ ᱚᱞᱚᱜ ᱠᱟᱱᱟᱢ ᱛᱚ ᱵᱮᱥ ᱴᱷᱤᱠ? ᱟᱪᱪᱷᱟ, ᱴᱷᱤᱠ ᱜᱮᱭᱟ᱾ ᱵᱟᱹᱵᱩ, ᱟᱢᱟᱜ ᱧᱩᱛᱩᱢ? ᱫᱷᱤᱨᱚᱡᱽᱞᱟᱞ ᱢᱩᱨᱢᱩ᱾ ᱫᱷᱤᱨᱚᱡᱽᱞᱟᱞ ᱢᱩᱨᱢᱩ? ᱢᱟ, ᱱᱚᱰᱮ ᱦᱟᱲᱟᱢ ᱵᱟ, ᱱᱚᱰᱮ ᱫᱩᱲᱩᱵ ᱵᱤᱱ᱾ ᱫᱩᱲᱩᱵ ᱵᱤᱱ, ᱫᱩᱲᱩᱵ ᱵᱤᱱ᱾ ᱫᱷᱤᱨᱚᱡᱽ ᱞᱟᱞ ᱢᱩᱨᱢᱩ᱾ ᱢᱩᱨᱢᱩ᱾ ᱟᱪᱪᱷᱟ, ᱚᱠᱟᱨᱮ ᱟᱹᱛᱩ ᱫᱚ ᱵᱟᱹᱵᱩ? ᱱᱚᱝᱠᱟ ᱥᱤᱫᱷᱟᱹ ᱛᱤᱸᱜᱩᱱ ᱢᱮ ᱛᱟᱞᱟᱝ, ᱱᱚᱝᱠᱟ ᱢᱟ᱾ ᱵᱷᱮᱨᱤ ᱜᱩᱰ᱾ ᱟᱹᱛᱩ ᱫᱚ ᱚᱠᱟᱨᱮ? ᱥᱤᱛᱟᱹᱨᱟᱢᱫᱟ᱾ ᱥᱤᱛᱟᱹᱨᱟᱢᱫᱟ? ᱢᱟᱱᱮ ᱱᱚᱰᱮ ᱜᱮ? ᱵᱷᱮᱨᱤ ᱜᱩᱰ᱾ ᱛᱤ ᱛᱷᱟᱭᱚ ᱧᱚᱜ ᱯᱮ᱾ ᱟᱪᱪᱷᱟ, ᱤᱭᱟᱹ ᱫᱚ, ᱵᱟᱵᱟ ᱪᱮᱫ ᱧᱩᱛᱩᱢ ᱛᱟᱭᱟ? ᱦᱟᱛᱩ ᱢᱩᱨᱢᱩ᱾ ᱦᱟᱛᱩ ᱢᱩᱨᱢᱩ᱾ ᱟᱭᱳ? ᱯᱟᱨᱵᱚᱛᱤ ᱢᱩᱨᱢᱩ᱾ ᱯᱟᱨᱵᱚᱛᱤ ᱢᱩᱨᱢᱩ᱾ ᱟᱪᱪᱷᱟ, ᱱᱟᱯᱟᱭ ᱜᱮ᱾ ᱟᱨ ᱚᱞᱚᱜ ᱠᱟᱱᱟᱢ ᱛᱚ ᱵᱮᱥ ᱴᱷᱤᱠ? ᱦᱮᱸ᱾ ᱟᱪᱪᱷᱟ, ᱞᱟᱹᱭ ᱢᱮᱥᱮ, ᱪᱮᱫ ᱮᱢ ᱪᱟᱹᱠᱨᱤᱭᱟ ᱢᱟᱨᱟᱝ ᱠᱟᱛᱮ? ᱯᱩᱞᱤᱥ᱾ ᱯᱩᱞᱤᱥ ᱛᱚ? ᱟᱨᱮ, ᱯᱩᱞᱤᱥ ᱪᱟᱹᱠᱨᱤᱭᱟ, ᱛᱤ ᱛᱷᱟᱭᱚ ᱧᱚᱜ ᱯᱮ᱾ ᱟᱨ ᱵᱟᱢ ᱟᱹᱲᱤᱥᱚᱜ ᱠᱟᱱᱟ ᱛᱚ? ᱱᱚᱰᱮ ᱛᱟᱦᱮᱸ ᱠᱟᱛᱮ ᱵᱟᱢ ᱟᱹᱲᱤᱥᱚᱜ ᱠᱟᱱᱟ ᱛᱚ? ᱴᱷᱤᱠ ᱜᱮᱭᱟ᱾ ᱟᱨ ᱱᱚᱝᱠᱟ ᱜᱮ ᱟᱢ ᱚᱞᱚᱜ ᱢᱮ, ᱦᱳᱭ᱾ ᱟᱨ ᱚᱞ ᱪᱤᱠᱤ ᱛᱮᱢ ᱚᱞᱚᱜ ᱠᱟᱱᱟ ᱪᱮ ᱵᱟᱝ? ᱚᱞ ᱪᱤᱠᱤ ᱛᱮᱦᱚᱸ ᱚᱞᱚᱜ ᱢᱮ, ᱦᱳᱭ᱾ ᱟᱨ ᱩᱲᱤᱭᱟ ᱛᱮᱦᱚᱸ, ᱤᱝᱞᱤᱥ ᱛᱮᱦᱚᱸ, ᱦᱤᱱᱫᱤ ᱛᱮᱦᱚᱸ, ᱡᱚᱛᱚᱣᱟᱜ ᱛᱮ ᱚᱞᱚᱜ ᱢᱮ, ᱦᱳᱭ᱾ ᱟᱫᱚ ᱚᱞ ᱪᱤᱠᱤ ᱛᱮᱦᱚᱸ ᱚᱞᱚᱜ ᱢᱮ, ᱦᱳᱭ ᱪᱮ? ᱦᱚᱸ᱾ ᱟᱨ ᱵᱟᱹᱵᱩ, ᱟᱢ ᱢᱟᱥᱮ ᱧᱩᱛᱩᱢ ᱛᱟᱢ ᱞᱟᱹᱭ ᱢᱮ᱾ ᱚᱨᱡᱩᱱ ᱦᱟᱸᱥᱫᱟ᱾ ᱚᱨᱡᱩᱱ ᱦᱟᱸᱥᱫᱟ᱾ ᱵᱷᱮᱨᱤ ᱜᱩᱰ᱾ ᱚᱠᱟᱨᱮ ᱟᱹᱛᱩ ᱫᱚ? ᱫᱮᱣᱨᱟᱰᱤ᱾ ᱫᱮᱣᱨᱟᱰᱤ? ᱟᱪᱪᱷᱟ, ᱟᱪᱪᱷᱟ, ᱛᱤᱱᱟᱹᱜ ᱠᱞᱟᱥ ᱮᱢ ᱚᱞᱚᱜ ᱠᱟᱱᱟ? 3᱾ ᱵᱟᱵᱟᱣᱟᱜ ᱧᱩᱛᱩᱢ? ᱵᱚᱨᱥᱟ ᱦᱟᱸᱥᱫᱟ᱾ ᱟᱨ ᱟᱭᱳᱣᱟᱜ? ᱯᱟᱨᱵᱚᱛᱤ ᱦᱟᱸᱥᱫᱟ᱾ ᱯᱟᱨᱵᱚᱛᱤ ᱦᱟᱸᱥᱫᱟ᱾ ᱤᱧᱟᱹᱜ ᱵᱟᱹᱵᱩ? ᱤᱧᱟᱹᱜ ᱧᱩᱛᱩᱢ ᱫᱚ ᱥᱩᱱᱟᱨᱟᱢ ᱦᱟᱸᱥᱫᱟ, ᱟᱹᱛᱩ ᱛᱟᱞᱮ ᱫᱚ ᱱᱤᱛᱨᱟᱹ᱾ ᱟᱪᱪᱷᱟ, ᱟᱪᱪᱷᱟ᱾ ᱱᱤᱛᱨᱟᱹ, ᱱᱤᱛᱨᱟᱹ? ᱦᱳᱭ᱾ ᱟᱪᱪᱷᱟ, ᱟᱪᱪᱷᱟ, ᱛᱤᱱᱟᱹᱜ ᱠᱞᱟᱥ ᱛᱟᱢ? 5᱾ ᱟᱪᱪᱷᱟ, ᱤᱱᱟᱹ ᱛᱟᱭᱚᱢ ᱵᱟᱹᱵᱩ? ᱤᱧᱟᱹᱜ ᱧᱩᱛᱩᱢ ᱯᱚ ᱢᱩᱨᱢᱩ᱾ ᱟᱹᱛᱩ ᱫᱚ ᱨᱩᱫᱽᱜᱷᱩᱴᱩ᱾ ᱟᱪᱪᱷᱟ, ᱟᱪᱪᱷᱟ᱾ ᱤᱧᱟᱹᱜ ᱧᱩᱛᱩᱢ ᱫᱚ ᱠᱟᱹᱱᱩ ᱴᱩᱰᱩ, ᱟᱹᱛᱩ ᱫᱚ ᱨᱩᱫᱽᱜᱷᱩᱴᱩ᱾ ᱟᱪᱪᱷᱟ, ᱟᱪᱪᱷᱟ᱾ ᱤᱧᱟᱹᱜ ᱧᱩᱛᱩᱢ ᱢᱟᱛᱷᱩᱨᱟ ᱦᱮᱢᱵᱨᱚᱢ, ᱟᱹᱛᱩ ᱫᱚ ᱵᱷᱟᱞᱩᱜᱚᱰᱟ᱾ ᱟᱪᱪᱷᱟ, ᱟᱪᱪᱷᱟ᱾ ᱤᱧᱟᱹᱜ ᱧᱩᱛᱩᱢ ᱢᱟᱨᱥᱟᱞ ᱢᱩᱨᱢᱩ, ᱟᱹᱛᱩ ᱫᱚ ᱪᱚᱯᱲᱟ᱾ ᱟᱪᱪᱷᱟ᱾ ᱤᱧᱟᱹᱜ ᱧᱩᱛᱩᱢ ᱵᱟᱹᱞᱩ ᱢᱩᱨᱢᱩ, ᱟᱹᱛᱩ ᱛᱟᱞᱮ ᱪᱚᱯᱲᱟ᱾ ᱟᱪᱪᱷᱟ, ᱟᱪᱪᱷᱟ᱾ ᱤᱧᱟᱹᱜ ᱧᱩᱛᱩᱢ ᱢᱟᱛᱟᱞ ᱥᱚᱨᱮᱱ ᱟᱨ ᱟᱹᱛᱩ ᱛᱟᱞᱮ ᱢᱩᱞᱯᱟᱱᱤ᱾ ᱤᱧᱟᱹᱜ ᱧᱩᱛᱩᱢ ᱥᱩᱱᱟᱨᱟᱢ ᱱᱟᱭᱮᱠ ᱟᱨ ᱟᱹᱛᱩ ᱫᱚ ᱠᱮᱥᱟᱵᱚᱰᱟ ᱢᱟᱨᱟ᱾ ᱚᱠᱚᱭ ᱟᱢ ᱵᱟᱵᱟ ᱛᱟᱹᱞᱤᱧ ᱧᱩᱛᱩᱢ? ᱤᱧᱟᱹᱜ ᱧᱩᱛᱩᱢ ᱥᱚᱢᱟᱭ ᱥᱚᱨᱮᱱ᱾ ᱦᱟᱯᱮ, ᱦᱟᱯᱮ, ᱦᱟᱯᱮ᱾ ᱟᱪᱪᱷᱟ᱾ ᱤᱧᱟᱹᱜ ᱧᱩᱛᱩᱢ ᱥᱚᱢᱟᱭ ᱥᱚᱨᱮᱱ, ᱟᱹᱛᱩ ᱛᱟᱞᱮ ᱯᱚᱴᱠᱟ᱾ ᱯᱚᱴᱠᱟ, ᱟᱢ ᱦᱳᱥᱴᱮᱞ ᱜᱤᱫᱽᱨᱟᱹ? ᱦᱳᱥᱴᱮᱞ ᱨᱮᱢ ᱛᱟᱦᱮᱱᱟ ᱛᱚ? ᱦᱳᱭ᱾ ᱟᱨ ᱟᱪᱪᱷᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱟᱦᱤᱞ ᱠᱷᱩᱱᱴᱤ ᱟᱨ ᱟᱹᱛᱩ ᱛᱟᱞᱮ ᱫᱚ ᱰᱚᱡᱚᱨ ᱥᱟᱹᱭ᱾ ᱰᱚᱡᱚᱨ ᱥᱟᱹᱭ, ᱚᱠᱟᱨᱮ ᱚᱱᱟ ᱫᱚ? ᱚᱠᱟ ᱥᱮᱱ ᱨᱮ ᱚᱱᱟ ᱫᱚ ᱵᱟᱹᱵᱩ? ᱱᱮᱥᱟ ᱰᱮᱢ ᱥᱮᱫ᱾ ᱱᱮᱥᱟ ᱰᱮᱢ ᱥᱮᱫ? ᱵᱷᱮᱨᱤ ᱜᱩᱰ᱾ ᱴᱷᱤᱠ ᱜᱮᱭᱟ᱾ ᱟᱨ ᱮᱠ ᱠᱞᱟᱥ ᱠᱚ ᱚᱠᱚᱭ ᱠᱚ ᱢᱮᱱᱟᱜ ᱯᱮᱭᱟ? ᱟᱪᱪᱷᱟ, ᱟᱪᱪᱷᱟ, ᱛᱮᱦᱮᱧ ᱢᱟ ᱱᱟᱦᱟᱜ, ᱟᱪᱪᱷᱟ, ᱱᱩᱠᱩ ᱟᱯᱮ ᱠᱷᱚᱱ ᱡᱚᱛᱚ, ᱟᱪᱪᱷᱟ, ᱟᱯᱮ ᱜᱮ ᱞᱟᱹᱭ ᱯᱮ, ᱡᱚᱛᱚ ᱠᱷᱚᱱ ᱚᱠᱚᱭ ᱦᱩᱰᱤᱧᱟᱭ ᱢᱟᱥᱮ ᱞᱟᱹᱭ ᱯᱮ? ᱡᱚᱛᱚ ᱠᱷᱚᱱ ᱦᱩᱰᱤᱧᱟ ᱵᱚᱭᱚᱥ ᱨᱮ? ᱪᱤᱠᱟ ᱴᱷᱤᱠᱟᱹ ᱠᱚᱣᱟ ᱵᱚᱭᱚᱥ ᱨᱮ? ᱢᱳᱦᱚᱱ ᱪᱮ? ᱩᱠᱩᱨᱤᱡ ᱢᱳᱦᱚᱱ? ᱪᱚᱞᱚ᱾ ᱣᱟᱣ, ᱵᱷᱮᱨᱤ ᱜᱩᱰ᱾ ᱵᱟᱹᱵᱩ ᱦᱤᱡᱩᱜ ᱢᱮᱥᱮ᱾ ᱢᱟ ᱦᱤᱡᱩᱜ ᱢᱮ᱾ ᱟᱨ ᱱᱟᱦᱟ ᱯᱟᱥᱴᱟ, ᱱᱟᱛᱮ ᱨᱮ ᱛᱤᱸᱜᱩᱱ ᱢᱮ, ᱱᱟᱛᱮ, ᱱᱟᱦᱟ ᱯᱟᱥᱴᱟ ᱦᱤᱡᱩᱜ ᱢᱮ, ᱱᱟᱦᱟ ᱯᱟᱥᱴᱟ᱾ ᱟᱢ, ᱵᱷᱮᱨᱤ ᱜᱩᱰ, ᱱᱟᱛᱮ, ᱱᱟᱛᱮ, ᱱᱟᱛᱮ᱾ ᱤᱭᱟᱹ ᱫᱚ, ᱱᱟᱛᱮ, ᱱᱟᱛᱮ, ᱱᱚᱛᱮ, ᱱᱚᱛᱮ ᱠᱚ ᱛᱤᱸᱜᱩᱱ ᱢᱮ᱾ ᱤᱭᱟᱹ ᱫᱚ, ᱟᱢ, ᱱᱚᱣᱟ ᱫᱚ ᱪᱮᱫ ᱠᱟᱱᱟ ᱛᱟᱦᱞᱮ? ᱥᱴᱟᱭᱤᱞ᱾ ᱦᱳᱭ᱾ ᱱᱚᱣᱟ ᱫᱚ ᱡᱷᱟᱹᱞᱤ 10 ᱠᱚ ᱵᱟᱭ ᱞᱟᱜᱟᱜᱼᱟ᱾ ᱟᱫᱚ ᱟᱢᱟᱜ ᱤᱭᱟᱹ ᱫᱚ, ᱚᱠᱟᱨᱮ ᱟᱹᱛᱩ ᱧᱩᱛᱩᱢ ᱞᱟᱹᱭ ᱠᱮᱫᱟ? ᱟᱨ ᱵᱮᱥ ᱴᱷᱤᱠ ᱮᱢ ᱚᱞᱚᱜ ᱠᱟᱱᱟ ᱛᱚ? ᱦᱮᱸ? ᱯᱩᱨᱟᱹ ᱵᱮᱥ ᱛᱚ? ᱦᱮᱸ? ᱟᱪᱪᱷᱟ, ᱴᱷᱤᱠ ᱜᱮᱭᱟ, ᱛᱚᱵᱮ ᱫᱚ, ᱵᱮᱜᱽ ᱮᱢ ᱤᱫᱤᱭᱟ? ᱟᱢ ᱞᱟᱹᱜᱤᱫ ᱵᱮᱜᱽ ᱤᱧ ᱟᱹᱜᱩ ᱟᱠᱟᱫᱼᱟ, ᱥᱠᱩᱞ ᱵᱮᱜᱽ, ᱯᱩᱨᱟᱹ ᱜᱚᱜ ᱵᱮᱜᱽ᱾ ᱟᱨ ᱢᱟᱥᱮ ᱚᱱᱟ ᱱᱚᱛᱮ ᱢᱮᱥᱮ, ᱢᱟᱥᱮ, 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 ᱢᱟᱥᱮ ᱢᱤᱫᱴᱟᱝ᱾ ᱢᱟᱥᱮ᱾ ᱟᱪᱪᱷᱟ, ᱱᱚᱣᱟ ᱵᱮᱜᱽ ᱛᱮ ᱟᱢ ᱥᱠᱩᱞ ᱮᱢ ᱪᱟᱞᱟᱜ, ᱤᱭᱟᱹ, ᱵᱚᱦᱤ ᱠᱚ ᱥᱟᱢᱵᱟᱣ ᱠᱟᱛᱮ ᱥᱠᱩᱞ ᱪᱟᱞᱟᱜ ᱢᱮ, ᱦᱮᱸ? ᱢᱟᱥᱮ, ᱟᱪᱪᱷᱟ, ᱱᱟᱥᱮ ᱤᱭᱟᱹ, ᱱᱚᱣᱟ ᱛᱟᱞᱟᱝ ᱜᱚᱜ ᱜᱮᱞᱟᱭ ᱢᱮ᱾ ᱜᱚᱜ ᱜᱮᱞᱟᱭ ᱢᱮᱥᱮ ᱱᱟᱥᱮ᱾ ᱱᱮ, ᱱᱚᱣᱟ ᱜᱚᱜ ᱢᱮ᱾ ᱜᱚᱜ ᱫᱚ ᱟᱞᱚᱢ ᱜᱚᱜ, ᱡᱟ ᱯᱷᱳᱴᱳ᱾ ᱢᱟᱥᱮ ᱜᱚᱜ ᱵᱤᱰᱟᱹᱣ ᱢᱮᱥᱮ᱾ ᱦᱮᱸ, ᱦᱮᱞᱳ᱾ ᱵᱷᱮᱨᱤ ᱜᱩᱰ᱾ ᱛᱤᱱᱟᱹᱜ, ᱢᱟᱥᱮ ᱱᱚᱣᱟ ᱨᱮ ᱥᱟᱵ ᱪᱮᱫᱟᱢ ᱵᱟᱝᱟ? ᱥᱟᱵ ᱪᱮᱫᱟᱢ? ᱟᱪᱪᱷᱟ, ᱠᱩᱥᱤᱢ ᱵᱩᱡᱷᱟᱹᱣ ᱪᱮ ᱵᱟᱝ? ᱴᱷᱤᱠ ᱜᱮᱭᱟ ᱛᱚ? ᱟᱪᱪᱷᱟ, ᱢᱟ ᱛᱩᱞ ᱢᱮ, ᱛᱩᱞ ᱢᱮ᱾ ᱟᱨ ᱥᱠᱩᱞᱮᱢ ᱪᱟᱞᱟᱜᱼᱟ ᱛᱚ? ᱦᱮᱸ? ᱦᱚᱸ᱾ ᱟᱨ ᱚᱞᱚᱜ ᱢᱮ ᱡᱳᱨ, ᱦᱳᱭ᱾ ᱦᱳᱭ, ᱱᱮ ᱥᱟᱵ ᱢᱮ, ᱱᱮ᱾ ᱵᱟᱱᱟᱨ ᱛᱮ, ᱵᱟᱱᱟᱨ ᱛᱮ, ᱵᱟᱱᱟᱨ ᱛᱮ᱾ ᱟᱨ ᱦᱤᱲᱤᱧ ᱠᱤᱧ ᱤᱭᱟᱹ ᱫᱚ, ᱚᱠᱟᱨᱮ? ᱵᱟᱨᱩᱰᱤ᱾ ᱵᱷᱮᱨᱤ ᱜᱩᱰ᱾ ᱟᱨ ᱤᱭᱟᱹ ᱫᱚ ᱫᱟᱠᱟᱢ ᱡᱚᱢ ᱟᱠᱟᱫ ᱥᱮ ᱵᱟᱝ? ᱡᱚᱢ ᱟᱠᱟᱫ? ᱛᱮᱦᱮᱧ ᱥᱠᱩᱞᱮᱢ ᱪᱟᱞᱟᱜᱼᱟ ᱥᱮ ᱵᱟᱝ? ᱪᱟᱞᱟᱜ ᱟᱢ ᱛᱚ? ᱟᱨ ᱚᱞᱚᱜ ᱟᱢ ᱛᱚ ᱠᱚᱲᱟ? ᱚᱞ ᱪᱤᱠᱤ ᱛᱮᱦᱚᱸ ᱚᱞᱚᱜᱼᱟ ᱛᱚ? ᱴᱷᱤᱠ ᱜᱮᱭᱟ, ᱟᱨ ᱩᱲᱤᱭᱟ ᱛᱮᱦᱚᱸ ᱚᱞᱚᱜ ᱢᱮ, ᱦᱳᱭ? ᱚᱞ ᱪᱤᱠᱤ ᱛᱮᱦᱚᱸ ᱚᱞᱚᱜ ᱢᱮ, ᱦᱤᱱᱫᱤ ᱛᱮᱦᱚᱸ ᱚᱞᱚᱜ ᱢᱮ, ᱤᱝᱞᱤᱥ ᱛᱮᱦᱚᱸ ᱚᱞᱚᱜ ᱢᱮ᱾ ᱟᱹᱰᱤ ᱢᱟᱨᱟᱝ ᱦᱚᱲ ᱵᱮᱱᱟᱜ ᱢᱮ, ᱦᱳᱭ ᱥᱮ? ᱵᱷᱮᱨᱤ ᱜᱩᱰ᱾ ᱟᱢ ᱞᱟᱹᱜᱤᱫ ᱦᱚᱸ ᱢᱤᱫᱴᱟᱝ ᱵᱮᱜᱽ ᱤᱧ ᱟᱹᱜᱩ ᱟᱠᱟᱫᱼᱟ, ᱦᱳᱭ? ᱟᱨ ᱚᱱᱟᱛᱮ ᱥᱟᱢᱵᱟᱣ ᱠᱟᱛᱮ ᱥᱠᱩᱞ ᱪᱟᱞᱟᱜ ᱢᱮ, ᱦᱳᱭ ᱥᱮ? ᱦᱚᱸ, ᱫᱟᱥᱮ, ᱵᱟᱹᱵᱩ ᱦᱚᱸᱵᱚᱱ ᱮᱢᱟᱭᱟ᱾ ᱱᱮ, ᱦᱳᱭ ᱥᱮ? ᱟᱨ ᱱᱚᱝᱠᱟ ᱜᱮ ᱥᱠᱩᱞ ᱟᱨᱦᱚᱸ ᱪᱟᱞᱟᱜ ᱢᱮ, ᱦᱳᱭ? ᱥᱟᱵ ᱢᱮ, ᱥᱟᱵ ᱢᱮ, ᱵᱟᱱᱟᱨ ᱛᱤ ᱛᱮ ᱥᱟᱵ ᱢᱮ᱾ ᱧᱩᱛᱩᱢ ᱛᱟᱢ ᱞᱟᱹᱭ ᱢᱮ᱾ ᱥᱳᱱᱟᱞᱤ ᱦᱟᱸᱥᱫᱟ᱾ ᱟᱪᱪᱷᱟ, ᱟᱪᱪᱷᱟ, ᱟᱪᱪᱷᱟ᱾ ᱟᱫᱚ ᱟᱨᱦᱚᱸ ᱢᱮᱱᱮᱫ ᱟᱹᱧ, ᱚᱞᱚᱜ ᱠᱚ ᱵᱟᱢ ᱟᱹᱲᱤᱥᱚᱜ ᱠᱟᱱᱟ ᱛᱚ? ᱦᱮᱸ? ᱟᱫᱚ ᱱᱚᱰᱮ ᱵᱟᱵᱟ ᱛᱟᱠᱚ ᱠᱚ ᱟᱹᱜᱩ ᱟᱠᱟᱫ ᱢᱮᱭᱟ, ᱱᱚᱰᱮ ᱵᱟᱢ ᱟᱹᱲᱤᱥᱚᱜ ᱠᱟᱱᱟ ᱛᱚ? ᱟᱞᱚᱢ ᱟᱹᱲᱤᱥᱚᱜᱼᱟ, ᱦᱮᱸ ᱪᱮ? ᱱᱚᱰᱮ ᱪᱮᱫ ᱠᱷᱟᱹᱛᱤᱨ ᱮᱢ ᱦᱮᱡ ᱟᱠᱟᱱᱟ ᱵᱟᱹᱵᱩ? ᱦᱚᱸ, ᱡᱳᱨ ᱫᱷᱟᱨᱟ ᱞᱟᱹᱭ ᱢᱮᱥᱮ᱾ ᱚᱞᱚᱜ ᱤᱧ ᱦᱮᱡ ᱟᱠᱟᱱᱟ ᱢᱮᱱ ᱢᱮ, ᱦᱳᱭ᱾ ᱵᱷᱮᱨᱤ ᱜᱩᱰ᱾ ᱟᱨ ᱴᱷᱤᱠ ᱜᱮᱭᱟ, ᱛᱟᱥᱮ ᱱᱩᱭ ᱵᱟᱹᱵᱩ ᱦᱚᱸ ᱢᱤᱫᱴᱟᱝ ᱵᱮᱜᱽ ᱵᱚᱱ ᱮᱢᱟᱭᱟ᱾ ᱱᱩᱭ ᱫᱚ ᱢᱟᱱᱮ ᱚᱱᱠᱟᱱᱟᱜ ᱜᱮ ᱟᱠᱚ ᱫᱚ᱾ ᱛᱟᱥᱮ ᱥᱟᱵ ᱢᱮ ᱛᱟᱞᱟᱝ᱾ ᱟᱨ ᱢᱮᱱ ᱢᱮ, ᱤᱧ ᱦᱚᱸ ᱥᱠᱩᱞᱤᱧ ᱪᱟᱞᱟᱜᱼᱟ᱾ ᱟᱨᱦᱚᱸ ᱥᱠᱩᱞᱤᱧ ᱪᱟᱞᱟᱜᱼᱟ᱾ ᱟᱨ ᱡᱚᱛᱚᱣᱟᱜ ᱛᱤᱧ ᱚᱞᱚᱜᱼᱟ᱾ ᱚᱞ ᱪᱤᱠᱤ ᱦᱚᱸᱧ ᱚᱞᱚᱜᱼᱟ᱾ ᱵᱷᱮᱨᱤ ᱜᱩᱰ᱾ ᱱᱚᱝᱠᱟ ᱜᱮ ᱟᱨᱦᱚᱸ ᱚᱞᱚᱜ ᱢᱮ, ᱦᱳᱭ ᱪᱮ? ᱦᱚᱸ᱾ ᱛᱩᱞ ᱯᱮᱥᱮ ᱢᱟ᱾ ᱵᱷᱮᱨᱤ ᱜᱩᱰ᱾ ᱠᱤᱪᱷᱩ ᱫᱩᱭ ᱠᱞᱟᱥ ᱨᱮ ᱯᱟᱸᱪ ᱠᱚ ᱜᱚᱬᱤᱠᱟ ᱚᱠᱚᱭ ᱵᱟᱲᱟᱭᱟ? ᱟᱪᱪᱷᱟ, 10 ᱠᱚ ᱯᱚᱬᱤᱠᱟ ᱚᱠᱚᱭ ᱵᱟᱲᱟᱭᱟ? 15 ᱠᱚ? 15 ᱠᱚᱢ ᱵᱟᱲᱟᱭᱟ? ᱢᱟ, ᱱᱚᱛᱮ ᱥᱩᱨ ᱦᱤᱡᱩᱜ ᱢᱮᱥᱮ ᱵᱟᱹᱵᱩ᱾ ᱢᱟᱥᱮ, ᱢᱟᱥᱮ, ᱫᱟᱜ ᱢᱮᱥᱮ᱾ 15 ᱮᱠᱮ 15, 15 ᱫᱩᱜᱩᱬᱮ 30, 15 ᱛᱤᱨᱤ 45, 15 ᱪᱚᱠ 60, 15 ᱯᱚᱧᱪᱟ 85, 15 ᱥᱚ 90, 15 ᱥᱚᱛᱟᱝ 105, 15 ᱚᱥᱴᱟᱝ 120, 15 ᱱᱚᱝ 135, 15 10 150᱾ ᱵᱷᱮᱨᱤ ᱜᱩᱰ, ᱛᱤ ᱫᱚᱦᱚᱭ ᱯᱮ᱾ ᱠᱷᱟᱛᱟ ᱯᱮᱱ, ᱦᱮᱸ? ᱟᱪᱪᱷᱟ, ᱫᱟ, ᱠᱷᱟᱛᱟ ᱟᱨ ᱯᱮᱱ ᱱᱚᱛᱮ ᱢᱟᱥᱮ ᱫᱟ᱾ ᱛᱤ ᱫᱚᱦᱚᱭ ᱧᱚᱜ ᱯᱮ ᱱᱩᱭ ᱞᱟᱹᱜᱤᱫ᱾ ᱳᱠᱮ, ᱢᱟ, ᱚᱱᱛᱮ ᱨᱮ ᱛᱤᱸᱜᱩᱱ ᱢᱮ, ᱢᱟᱥᱮ ᱵᱟᱹᱵᱩ᱾ ᱟᱨ ᱠᱚ ᱯᱚᱬᱤᱠᱟ ᱚᱠᱚᱭ ᱵᱟᱲᱟᱭᱟ? ᱫᱩᱭ ᱠᱞᱟᱥ ᱨᱮ? ᱵᱟᱝᱟ, ᱟᱢ ᱫᱚ ᱵᱟᱝᱟ, ᱟᱢ ᱪᱷᱟᱲᱟ ᱠᱟᱛᱮ ᱟᱨ ᱟᱢ ᱵᱟᱲᱟᱭᱟᱢ? ᱟᱢ? ᱵᱟᱝᱟ? ᱯᱟᱸᱪ᱾ ᱟᱪᱪᱷᱟ, ᱟᱢ ᱫᱚᱢ ᱵᱟᱲᱟᱭᱟ ᱯᱟᱸᱪ ᱠᱚ? ᱯᱟᱸᱪ ᱠᱚᱢ ᱵᱟᱲᱟᱭᱟ, ᱯᱟᱸᱪ ᱠᱚ? ᱯᱟᱸᱪ ᱠᱮ ᱯᱟᱸᱪ᱾ ᱵᱟᱹᱵᱩ, ᱟᱢ ᱵᱟᱲᱟᱭᱟᱢ? ᱯᱟᱸᱪ ᱠᱚ? ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮ᱾ ᱵᱟᱥ᱾ ᱢᱟᱥᱮ ᱰᱟᱠ ᱢᱮᱥᱮ, ᱯᱟᱸᱪ ᱠᱮ ᱯᱚᱬᱤᱠᱟ᱾ ᱯᱟᱸᱪ ᱮᱠᱮ 5, 5 ᱫᱩ 10, 5 ᱛᱤᱨᱤ 15, 5 ᱪᱚᱠ 20, 5 ᱯᱚᱧᱪᱟ 25, 5 ᱥᱟᱛ 30, 5 ᱥᱟᱛ 35, 5 ᱚᱥᱴᱟᱝ 40᱾ 40, 5 ᱱᱚᱝ 50, 5 10 50᱾ ᱵᱷᱮᱨᱤ ᱜᱩᱰ, ᱛᱤ ᱫᱚᱦᱚᱭ ᱢᱮ᱾ ᱱᱚᱝᱠᱟ ᱜᱮ ᱚᱞᱚᱜ ᱪᱮᱫᱚᱜ ᱢᱮ ᱛᱟᱞᱟᱝ, ᱦᱳᱭ ᱪᱮ? ᱟᱨ ᱱᱚᱣᱟ ᱫᱚ ᱪᱮᱫ ᱠᱟᱱᱟ ᱱᱚᱣᱟ? ᱦᱮᱸ? ᱪᱟᱹᱵᱤ? ᱵᱟᱠᱥᱟ ᱨᱮᱱᱟᱜ? ᱛᱟᱯᱟᱢ ᱠᱟᱱᱟᱢ ᱯᱟᱪᱷᱮ ᱩᱱᱠᱩ ᱵᱟᱹᱵᱩ ᱛᱟᱠᱚ ᱥᱟᱶ, ᱫᱟᱫᱟ ᱛᱟᱠᱚ ᱥᱟᱶ? ᱟᱞᱚᱢ ᱛᱟᱯᱟᱢ, ᱦᱳᱭ ᱪᱮ? ᱵᱷᱟᱞᱚ ᱯᱤᱞᱟ ᱛᱟᱦᱮᱱ ᱢᱟ ᱡᱮ᱾ ᱟᱨ ᱚᱞ ᱪᱤᱠᱤ ᱛᱮᱢ ᱚᱞᱚᱜᱼᱟ ᱪᱮ ᱵᱟᱝᱟ? ᱚᱞᱚᱜ ᱟᱢ ᱛᱚ? ᱡᱳᱨ ᱫᱷᱟᱨᱟ ᱢᱮᱱ ᱢᱮᱥᱮ ᱢᱟ᱾ ᱚᱞ ᱪᱤᱠᱤ ᱛᱮᱧ ᱚᱞᱚᱜᱼᱟ᱾ ᱡᱳᱨ ᱫᱷᱟᱨᱟ, ᱟᱨᱦᱚᱸ ᱡᱳᱨ᱾ ᱚᱞ ᱪᱤᱠᱤ ᱛᱮᱧ ᱚᱞᱚᱜᱼᱟ᱾ ᱵᱷᱮᱨᱤ ᱜᱩᱰ, ᱵᱷᱮᱨᱤ ᱜᱩᱰ᱾ ᱦᱮᱸ? ᱟᱨ ᱟᱨᱦᱚᱸ ᱱᱚᱝᱠᱟ ᱜᱤᱧ ᱦᱤᱡᱩᱜᱼᱟ, ᱦᱮᱸ ᱪᱮ? ᱦᱳᱭ᱾ ᱟᱨ ᱟᱢ ᱞᱟᱹᱜᱤᱫ ᱟᱨᱦᱚᱸ ᱫᱚ ᱵᱮᱜᱽ ᱤᱧ ᱟᱹᱜᱩ ᱛᱚᱨᱟᱭᱟ, ᱦᱳᱭ? ᱦᱳᱭ᱾ ᱱᱤᱭᱟᱹ ᱫᱷᱟᱣ ᱫᱚ ᱟᱢ ᱫᱚᱦᱲᱟ ᱛᱤᱱᱟᱹᱜ ᱠᱚᱛᱮᱢ ᱯᱚᱨᱤᱠᱠᱷᱟᱢ ᱵᱟᱲᱟᱭᱟ? ᱫᱚᱦᱲᱟ 10 ᱠᱚ ᱫᱷᱟᱹᱵᱤᱡ ᱪᱮᱫ ᱠᱚᱜ ᱢᱮ, ᱟᱢ ᱞᱟᱹᱜᱤᱫ ᱵᱮᱜᱽ ᱟᱹᱜᱩ ᱠᱟᱛᱮ ᱤᱧ ᱦᱤᱡᱩᱜᱼᱟ, ᱦᱮᱸ ᱪᱮ? ᱵᱷᱮᱨᱤ ᱜᱩᱰ᱾ ᱱᱮ᱾ ᱱᱚᱣᱟ ᱨᱮ ᱚᱞᱚᱜ ᱢᱮ ᱛᱟᱞᱟᱝ, ᱦᱳᱭ? ᱦᱚᱸ᱾ ᱟᱨ 2 ᱠᱞᱟᱥ ᱠᱷᱚᱱ ᱚᱠᱚᱭ 5 ᱠᱚ ᱯᱚᱨᱤᱠᱠᱷᱟ ᱯᱮ ᱵᱟᱲᱟᱭᱟ? ᱵᱟᱱᱟ ᱦᱚᱲ ᱦᱤᱡᱩᱜ ᱵᱤᱱ᱾ ᱵᱟᱱᱟ ᱦᱚᱲ ᱦᱤᱡᱩᱜ ᱵᱤᱱ ᱛᱚ᱾ ᱚᱠᱚᱭ ᱠᱤᱱ ᱵᱟᱲᱟᱭᱟ 5 ᱠᱚ? ᱵᱟᱱᱟ ᱦᱚᱲ ᱰᱟᱠ ᱵᱤᱱ ᱥᱮ᱾ ᱢᱤᱫ ᱦᱚᱲ, ᱢᱤᱫ ᱦᱚᱲ, ᱢᱤᱫ ᱦᱚᱲ, ᱢᱤᱫ ᱦᱚᱲ᱾ 5 ᱠᱮ 5, 5 ᱫᱩᱬᱮ 10, 5 ᱛᱤᱨᱤ 15, 5 ᱪᱚᱠ 20, 5 ᱯᱚᱧᱪᱟᱝ 25, 530. 5, ᱦᱚᱸ, ᱦᱚᱸ, ᱦᱚᱸ᱾ 5 ᱥᱟᱛᱟᱝ 35, 5 ᱚᱥᱴᱟᱝ 40, 5 ᱱᱚᱭ 45, 5 ᱫᱚᱥᱮ 50. ᱵᱷᱮᱨᱤ ᱜᱩᱰ, ᱵᱟᱹᱵᱩ, ᱟᱢ, ᱟᱢ? 5 5, 5 10, 5 15, 5 20, 5 25, 530, 535, 540, 5 9 45, 5 10 50. ᱟᱪᱪᱷᱟ, ᱟᱪᱪᱷᱟ, ᱦᱳ, ᱴᱷᱤᱠ ᱜᱮᱭᱟ᱾ ᱛᱷᱟᱭᱚ ᱯᱮ, ᱛᱷᱟᱭᱚ ᱯᱮ᱾ ᱦᱚᱸ᱾ ᱟᱨ 10 ᱜᱮ ᱯᱷᱳᱴᱳ ᱡᱩᱞᱩᱜ ᱢᱮ᱾ ᱟᱹᱵᱤᱱ 5 ᱠᱚ ᱫᱷᱟᱹᱵᱤᱡ ᱵᱤᱱ ᱵᱟᱲᱟᱭᱟ ᱥᱮ? ᱫᱚᱦᱲᱟ ᱦᱤᱡᱩᱜ ᱛᱮ ᱟᱹᱵᱤᱱ 10 ᱠᱚ ᱫᱷᱟᱹᱵᱤᱡ ᱪᱮᱫ ᱠᱚᱵᱤᱱ, ᱦᱳᱭ ᱪᱮ? ᱟᱨ ᱤᱱᱟᱹᱠᱷᱟᱱ ᱟᱹᱵᱤᱱ ᱞᱟᱹᱜᱤᱫ ᱦᱚᱸ ᱢᱤᱫᱴᱟᱝ ᱱᱚᱝᱠᱟᱱᱟᱜ ᱵᱮᱜᱽ ᱟᱹᱜᱩ ᱠᱟᱛᱮᱧ ᱦᱤᱡᱩᱜᱼᱟ, ᱦᱳᱭ ᱪᱮ? ᱦᱳᱭ᱾ ᱦᱚᱸ᱾ ᱟᱨ ᱟᱹᱵᱤᱱ ᱦᱚᱸ ᱡᱳᱨ ᱫᱷᱟᱨᱟ ᱢᱮᱱ ᱵᱤᱱ ᱥᱮ, ᱤᱧ ᱦᱚᱸ ᱚᱞᱪᱤᱠᱤᱧ ᱚᱞᱚᱜᱼᱟ᱾ ᱤᱧ ᱦᱚᱸ ᱚᱞᱪᱤᱠᱤᱧ ᱚᱞᱚᱜᱼᱟ᱾ ᱤᱧ ᱦᱚᱸ ᱚᱞᱪᱤᱠᱤᱧ ᱚᱞᱚᱜᱼᱟ᱾ ᱵᱷᱮᱨᱤ ᱜᱩᱰ᱾ ᱪᱚᱞᱚ, ᱚᱱᱛᱮ ᱨᱮ ᱞᱟᱭᱤᱱᱚᱜ ᱵᱤᱱ᱾ ᱛᱤᱱᱟᱹᱜ ᱢᱮᱱᱟᱜ ᱠᱚᱣᱟ? ᱟᱯᱮ ᱦᱚᱸ ᱱᱚᱣᱟ ᱯᱮᱱ ᱛᱮ ᱚᱞᱚᱜ ᱢᱮ, ᱦᱳᱭ ᱪᱮ? ᱟᱢ ᱦᱚᱸ, ᱦᱳᱭ ᱪᱮ? ᱟᱨ ᱡᱳᱨ ᱫᱷᱟᱨᱟ ᱢᱮᱱ ᱯᱮᱥᱮ, ᱚᱞᱪᱤᱠᱤ ᱛᱮᱯᱮ ᱚᱞᱚᱜᱼᱟ ᱪᱮ ᱵᱟᱝᱟ? ᱚᱞᱚᱜ ᱟᱞᱮ᱾ ᱡᱳᱨ ᱫᱷᱟᱨᱟ, ᱡᱚᱛᱚ ᱦᱚᱲ ᱛᱮ ᱢᱮᱱ ᱯᱮ᱾ ᱚᱞᱪᱤᱠᱤ ᱛᱮᱞᱮ ᱚᱞᱚᱜᱼᱟ᱾ ᱵᱷᱮᱨᱤ ᱜᱩᱰ᱾ ᱟᱨ ᱩᱲᱤᱭᱟᱹ ᱛᱮᱦᱚᱸ ᱞᱮ ᱚᱞᱚᱜᱼᱟ᱾ ᱩᱲᱤᱭᱟᱹ ᱛᱮᱞᱮ ᱚᱞᱚᱜᱼᱟ᱾ ᱟᱨ ᱡᱚᱛᱚᱣᱟᱜ ᱛᱮᱞᱮ ᱚᱞᱚᱜᱼᱟ᱾ ᱡᱚᱛᱚᱣᱟᱜ ᱛᱮᱞᱮ ᱚᱞᱚᱜᱼᱟ᱾ ᱦᱚᱸ, ᱴᱷᱤᱠ ᱜᱮᱭᱟ, ᱴᱷᱤᱠ ᱜᱮᱭᱟ, ᱪᱚᱞᱚ᱾ ᱦᱚᱸ, ᱚᱸᱰᱮ ᱞᱟᱭᱤᱱᱚᱜ ᱯᱮ᱾ ᱟᱪᱪᱷᱟ, ᱟᱢ ᱛᱤᱱᱟᱹᱜ ᱚᱞᱮᱢ ᱪᱮᱫ ᱠᱮᱜᱼᱟ? ᱞᱟᱹᱭ ᱢᱮ, ᱯᱚᱨᱤᱠᱠᱷᱟ ᱛᱤᱱᱟᱹᱜ ᱮᱢ ᱵᱟᱲᱟᱭᱟ? ᱟᱪᱪᱷᱟ, ᱴᱷᱤᱠ ᱜᱮᱭᱟ᱾ ᱚᱞ ᱪᱤᱠᱤ ᱛᱮᱢ ᱚᱞᱚᱜ ᱠᱟᱱᱟ ᱪᱮ ᱵᱟᱝᱟ? ᱦᱳᱭ᱾ ᱚᱞᱚᱜ ᱠᱟᱱᱟᱢ ᱛᱚ? ᱦᱳᱭ᱾ ᱴᱷᱤᱠ ᱜᱮᱭᱟ, ᱡᱳᱨ ᱫᱷᱟᱨᱟ ᱢᱮᱱ ᱢᱮᱥᱮ᱾ ᱚᱞ ᱪᱤᱠᱤ ᱛᱮᱧ ᱚᱞᱚᱜ ᱠᱟᱱᱟ᱾ ᱟᱪᱪᱷᱟ, ᱱᱩᱭ ᱵᱟᱹᱵᱩ ᱫᱚ ᱱᱚᱣᱟ ᱠᱷᱟᱹᱛᱤᱨ ᱵᱮᱜᱽ ᱤᱧ ᱮᱢᱟᱭ ᱠᱟᱱᱟ᱾ ᱠᱷᱩᱵ ᱦᱩᱰᱤᱧᱟᱭ ᱟᱨ 3 ᱠᱞᱟᱥ ᱨᱮ ᱚᱞᱚᱜ ᱠᱟᱱᱟᱭ, ᱟᱨ ᱢᱟᱨᱟᱝ ᱵᱮᱜᱽ ᱛᱮᱢᱟ ᱵᱟᱭ ᱜᱚᱜ ᱫᱟᱲᱮᱭᱟᱜᱼᱟ, ᱦᱮᱸ ᱪᱮ? ᱟᱫᱚ ᱚᱱᱟ ᱪᱤᱠᱟᱹ ᱱᱩᱭ ᱫᱚ ᱱᱚᱣᱟ ᱜᱚᱜ ᱵᱮᱜᱽ ᱵᱚᱱ ᱮᱢᱟᱭ ᱠᱟᱱᱟ, ᱟᱨ ᱱᱚᱣᱟ ᱛᱮ ᱠᱷᱟᱱ ᱫᱚ ᱥᱮᱱ ᱫᱟᱲᱮᱭᱟᱜᱼᱟᱭ ᱥᱠᱩᱞ ᱦᱚᱸ, ᱟᱨ ᱟᱡᱟᱜ ᱚᱱᱟ ᱵᱳᱭ ᱠᱚ ᱤᱫᱤ ᱫᱟᱲᱮᱭᱟᱜᱼᱟ, ᱦᱮᱸ ᱪᱮ? ᱟᱨ ᱵᱟᱹᱵᱩ, ᱟᱨ ᱱᱚᱣᱟ ᱯᱮᱱᱥᱤᱞ ᱥᱟᱵ ᱢᱮ, ᱦᱮᱸ ᱪᱮ? ᱴᱷᱤᱠ ᱜᱮᱭᱟ᱾ ᱱᱩᱭ, ᱱᱩᱭ, ᱱᱩᱭ ᱵᱟᱹᱵᱩ, ᱱᱩᱭ᱾ ᱦᱮᱸ, ᱵᱤᱥᱣᱟ᱾ ᱟᱢ ᱦᱤᱡᱩᱜ ᱢᱮᱥᱮ, ᱟᱢ ᱦᱤᱡᱩᱜ ᱢᱮᱥᱮ, ᱟᱢ ᱦᱤᱡᱩᱜ ᱢᱮᱥᱮ᱾ ᱵᱷᱮᱨᱤ ᱜᱩᱰ᱾ ᱱᱩᱭᱟᱜ ᱧᱩᱛᱩᱢ ᱢᱟᱥᱮ ᱞᱟᱹᱭ ᱯᱮ, ᱟᱢ ᱫᱚ ᱟᱞᱚᱢ ᱞᱟᱹᱭᱟ, ᱢᱟ᱾ ᱱᱩᱭᱟᱜ ᱧᱩᱛᱩᱢ ᱪᱮᱫ ᱧᱩᱛᱩᱢ? ᱡᱮᱥᱟᱭ ᱢᱩᱨᱢᱩ᱾ ᱡᱮᱥᱟᱭ ᱢᱩᱨᱢᱩ ᱜᱮ ᱛᱚ? ᱟᱹᱛᱩ ᱛᱟᱢ ᱫᱚ ᱚᱠᱟᱨᱮ? ᱠᱩᱞᱤᱰᱤ ᱛᱚ? ᱟᱪᱪᱷᱟ, ᱟᱢ ᱦᱚᱸᱢ ᱚᱞᱚᱜ ᱠᱟᱱ ᱜᱮᱭᱟ ᱛᱚ? ᱥᱠᱩᱞᱮᱢ ᱪᱟᱞᱟᱜ ᱠᱟᱱ ᱜᱮᱭᱟ ᱛᱚ? ᱦᱮᱸ? ᱵᱷᱮᱨᱤ ᱜᱩᱰ᱾ ᱟᱨ ᱛᱤᱱᱟᱹᱜ ᱠᱚ ᱯᱚᱨᱤᱠᱠᱷᱟ ᱠᱚ? ᱛᱤᱱᱟᱹᱜ ᱠᱚ? 11? ᱟᱪᱪᱷᱟ, ᱟᱪᱪᱷᱟ, ᱟᱪᱪᱷᱟ᱾ ᱟᱪᱪᱷᱟ, ᱞᱟᱹᱭᱮᱫ ᱟᱹᱧ, ᱚᱞᱪᱤᱠᱤ ᱛᱮᱢ ᱚᱞᱚᱜ ᱠᱟᱱᱟ ᱥᱮ ᱵᱟᱝ? ᱚᱞᱚᱜ ᱠᱟᱱᱟᱢ? ᱠᱟᱹᱴᱤᱡ ᱡᱳᱨ ᱫᱷᱟᱨᱟ ᱱᱩᱠᱩ ᱞᱟᱹᱭ ᱟᱠᱚ ᱢᱮ ᱥᱮ ᱵᱟᱹᱵᱩ ᱛᱟᱠᱚ, ᱫᱟᱫᱟ ᱛᱟᱠᱚ᱾ ᱵᱟᱝᱟ, ᱚᱱᱟ ᱚᱞᱪᱤᱠᱤ ᱛᱤᱧ ᱚᱞᱚᱜ ᱠᱟᱱ ᱜᱮᱭᱟ ᱢᱮᱱᱛᱮ ᱞᱟᱹᱭ ᱟᱠᱚ ᱢᱮ᱾ ᱚᱞᱪᱤᱠᱤ ᱛᱤᱧ ᱚᱞᱚᱜ ᱠᱟᱱ ᱜᱮᱭᱟ᱾ ᱡᱳᱨ ᱫᱷᱟᱨᱟ᱾ ᱚᱞᱪᱤᱠᱤ ᱛᱤᱧ ᱚᱞᱚᱜ ᱠᱟᱱ ᱜᱮᱭᱟ᱾ ᱚ, ᱚᱛ, ᱢᱟᱥᱮ ᱰᱟᱠ ᱢᱮ᱾ ᱚ, ᱚᱛ, ᱚ, ᱚᱢ, ᱚᱞ, ᱟ, ᱟᱜ, ᱟᱡ, ᱟᱢ, ᱟᱣ, ᱤ, ᱤᱥ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱲ, ᱮᱢ, ᱮᱲ, ᱚ, ᱚᱴ, ᱚᱯ, ᱚᱸ, ᱚᱦ, ᱢᱩ ᱴᱩᱰᱟᱹᱜ ᱜᱮᱞ, ᱢᱩ ᱴᱩᱰᱟᱹᱜ ᱜᱮᱞ, ᱴᱩᱰᱟᱹᱜ ᱜᱮᱞ, ᱟᱯᱷᱨᱤᱠᱟ, ᱚᱦᱚ᱾ Very good. ᱛᱟᱲᱤ ᱯᱮᱭᱟ᱾ ᱚᱱᱠᱟ ᱜᱮ ᱟᱨᱦᱚᱸ ᱚᱞᱚᱜ ᱢᱮ, ᱟᱨ ᱚᱞᱪᱤᱠᱤ ᱛᱮ ᱚᱞᱚᱜ ᱢᱮ, ᱟᱨ ᱩᱲᱤᱭᱟ ᱛᱮᱦᱚᱸ ᱚᱞᱚᱜ ᱢᱮ, ᱟᱨ ᱤᱝᱞᱤᱥ ᱛᱮᱦᱚᱸ ᱚᱞᱚᱜ ᱢᱮ, ᱦᱤᱱᱫᱤ ᱛᱮᱦᱚᱸ ᱚᱞᱚᱜ ᱢᱮ, ᱡᱚᱛᱚᱣᱟᱜ ᱛᱮ ᱚᱞᱚᱜ ᱢᱮ, ᱵᱟᱠᱤ ᱚᱞᱪᱤᱠᱤ ᱛᱮᱦᱚᱸ ᱚᱞᱚᱜ ᱢᱮ, ᱦᱮᱸ ᱪᱮ? ᱟᱨ ᱡᱟᱦᱟᱸᱭ ᱠᱚ ᱚᱞᱪᱤᱠᱤ ᱵᱟᱠᱚ ᱵᱟᱲᱟᱭᱟ, ᱟᱢ ᱠᱟᱹᱴᱤᱡ ᱞᱟᱹᱭ ᱧᱚᱜ ᱟᱠᱚ ᱢᱮ, ᱦᱮᱸ ᱪᱮ? ᱱᱩᱠᱤᱱ ᱵᱟᱹᱵᱩ ᱛᱟᱹᱠᱤᱱ ᱞᱟᱹᱭ ᱟᱹᱠᱤᱱ ᱢᱮ, ᱦᱮᱸ ᱪᱮ? ᱟᱨ ᱡᱟᱦᱟᱸᱭ ᱠᱚ ᱱᱩᱠᱩ ᱫᱟᱫᱟ ᱛᱟᱠᱚ ᱦᱚᱸ ᱡᱩᱫᱤ ᱵᱟᱠᱚ ᱵᱟᱲᱟᱭᱟ, ᱞᱟᱹᱭ ᱟᱠᱚ ᱢᱮ, ᱦᱮᱸ ᱪᱮ? ᱵᱷᱮᱨᱤ ᱜᱩᱰ᱾ ᱫᱮ, ᱱᱩᱭ ᱧᱮᱞ, ᱡᱟᱦᱟᱸ ᱞᱮᱠᱟ ᱵᱟᱹᱵᱩ ᱚᱞᱪᱤᱠᱤ ᱛᱮ ᱚᱞ ᱮ ᱵᱟᱲᱟᱭ ᱜᱮᱭᱟ, ᱚᱱᱟ ᱠᱷᱟᱹᱛᱤᱨ ᱵᱮᱜᱽ ᱤᱧ ᱮᱢᱟᱭ ᱠᱟᱱᱟ᱾ ᱟᱨ ᱦᱩᱰᱤᱧ ᱦᱚᱸ ᱦᱩᱰᱤᱧ ᱜᱮᱭᱟ ᱥᱮ, ᱟᱨ ᱱᱚᱝᱠᱟᱱᱟᱜ ᱵᱮᱜᱽ ᱛᱮᱢᱟ ᱵᱟᱭ ᱤᱫᱤ ᱫᱟᱲᱮᱭᱟᱜᱼᱟ᱾ ᱮᱱᱠᱷᱟᱱ ᱱᱚᱣᱟ ᱵᱮᱜᱽ ᱛᱮ ᱤᱫᱤᱭᱟᱭ, ᱦᱮᱸ ᱪᱮ? ᱟᱞᱚ ᱯᱮ ᱟᱹᱲᱤᱥᱚᱜᱼᱟ, ᱦᱳᱭ? ᱢᱟ᱾ ᱵᱷᱮᱨᱤ ᱜᱩᱰ᱾ ᱪᱟᱨ ᱠᱞᱟᱥ ᱦᱤᱡᱩᱜ ᱯᱮ, ᱪᱟᱨ ᱠᱞᱟᱥ᱾ ᱚᱸᱰᱮ ᱞᱟᱭᱤᱱᱚᱜ ᱯᱮ, ᱞᱟᱭᱤᱱᱚᱜ ᱯᱮ᱾ ᱦᱮᱸ? ᱟᱫᱚ ᱦᱟᱯᱮ ᱥᱮ ᱱᱟᱜ᱾ ᱢᱟ ᱦᱤᱡᱩᱜ ᱢᱮ ᱢᱤᱫᱴᱟᱝ ᱫᱚ᱾ ᱵᱟᱹᱵᱩ ᱚᱞᱚᱜ ᱠᱟᱱ ᱜᱮᱭᱟᱢ ᱛᱚ? ᱟᱪᱪᱷᱟ᱾ Very good. Very good. ᱟᱢ ᱦᱚᱸ ᱱᱟᱯᱟᱭ ᱚᱞᱚᱜ ᱢᱮ, ᱪᱮ? ᱦᱚᱸ᱾ ᱪᱚᱞᱚ, ᱪᱚᱞᱚ᱾ ᱟᱪᱪᱷᱟ, ᱟᱢ ᱦᱚᱸᱢ ᱚᱞᱚᱜ ᱠᱟᱱ ᱜᱮᱭᱟ ᱛᱚ? ᱚᱞᱚᱜ ᱠᱟᱱᱟ ᱥᱮ ᱵᱟᱝᱟ? ᱚᱞᱚᱜ ᱠᱟᱱᱟᱢ ᱛᱚ? Very good. ᱟᱢ? ᱚᱞᱚᱜ ᱠᱟᱱᱟᱢ ᱛᱚ? ᱴᱷᱤᱠ ᱜᱮᱭᱟ᱾ Very good. ᱢᱟᱨᱟᱝ ᱦᱚᱲ ᱵᱮᱱᱟᱜ ᱢᱮ, ᱦᱮᱸ ᱪᱮ? ᱪᱚᱞᱚ᱾ ᱟᱢ ᱦᱚᱸ ᱚᱞᱚᱜ ᱢᱮ, ᱦᱮᱸ ᱪᱮ? ᱳᱠᱮ᱾ ᱴᱷᱤᱠ ᱜᱮᱭᱟ, ᱴᱷᱤᱠ ᱜᱮᱭᱟ᱾ ᱵᱟᱹᱵᱩ, ᱟᱯᱮ ᱫᱚ, ᱦᱟᱱᱠᱩ ᱫᱚ, ᱩᱱᱠᱩ? ᱪᱚᱞᱚ᱾ ᱮ ᱵᱟᱹᱵᱩ, ᱩᱱᱠᱩ ᱛᱤᱱᱟᱹᱜ ᱠᱞᱟᱥ, ᱩᱱᱠᱩ? ᱦᱮᱸ? ᱦᱤᱡᱩᱜ ᱢᱮ, ᱟᱢ ᱦᱚᱸ ᱦᱤᱡᱩᱜ ᱢᱮ, ᱦᱤᱡᱩᱜ ᱢᱮ᱾ ᱟᱯᱮ ᱩᱱᱠᱩᱣᱟᱜ ᱥᱤᱨᱤᱭᱟᱞ ᱥᱮᱴᱮᱨᱚᱜᱼᱟ? ᱦᱤᱡᱩᱜ ᱯᱮ, ᱩᱱᱠᱩ᱾ ᱵᱷᱮᱨᱤ ᱜᱩᱰ, ᱵᱷᱮᱨᱤ ᱜᱩᱰ, ᱴᱷᱤᱠ ᱜᱮᱭᱟ᱾ ᱪᱚᱞᱚ, ᱦᱤᱡᱩᱜ ᱯᱮ᱾ ᱦᱮᱸ᱾ ᱟᱵᱚ ᱫᱤᱥᱚᱢ ᱨᱤᱱᱤᱡ ᱡᱟᱦᱟᱸ ᱟᱵᱚ ᱵᱚᱱ ᱢᱮᱱᱟ ᱟᱢᱚ ᱫᱮᱥᱚᱨᱚ, ᱦᱮᱞᱟ, ᱨᱟᱥᱴᱨᱚᱯᱚᱛᱤᱭᱟᱜ ᱧᱩᱛᱩᱢ ᱪᱮᱫ? 5 ᱠᱞᱟᱥ ᱜᱤᱫᱽᱨᱟᱹ ᱜᱮ ᱞᱟᱹᱭ ᱯᱮ, 5 ᱠᱞᱟᱥ ᱜᱤᱫᱽᱨᱟᱹ ᱜᱮ᱾ ᱫᱨᱚᱯᱚᱫᱤ ᱢᱩᱨᱢᱩ᱾ ᱟᱨ ᱢᱩᱠᱷᱭᱚᱢᱚᱱᱛᱨᱤ? ᱢᱤᱫ ᱦᱚᱲ ᱫᱚ ᱠᱩᱞᱤ, ᱢᱤᱫ ᱦᱚᱲ ᱫᱚ ᱠᱩᱞᱤ ᱠᱚᱢᱮ᱾ ᱟᱪᱪᱷᱟ, ᱟᱪᱪᱷᱟ, ᱟᱪᱪᱷᱟ᱾ ᱡᱚᱛᱚ ᱠᱚ ᱞᱟᱹᱭᱟ᱾ ᱟᱪᱪᱷᱟ, ᱟᱵᱚ ᱱᱚᱣᱟ ᱡᱤᱞᱟ ᱨᱮᱱᱟᱜ ᱧᱩᱛᱩᱢ ᱪᱮᱫ? ᱢᱚᱭᱩᱨᱵᱷᱚᱸᱡᱽ᱾ ᱨᱟᱡᱽᱡᱚ ᱨᱮᱱᱟᱜ? ᱳᱰᱤᱥᱟ᱾ ᱟᱪᱪᱷᱟ, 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 ᱟᱪᱪᱷᱟ᱾ ᱪᱮᱫ ᱯᱚᱨᱤᱠᱠᱷᱟ ᱯᱮ ᱵᱟᱲᱟᱭᱟ? ᱵᱟᱲᱟᱭᱟ? ᱟᱨ ᱚᱠᱚᱭ ᱱᱚᱰᱮ ᱠᱷᱚᱱᱟᱜ ᱵᱟᱲᱟᱭᱟ? ᱟᱪᱪᱷᱟ, ᱛᱟᱦᱞᱮ ᱦᱤᱡᱩᱜ ᱢᱮ ᱥᱮ, ᱦᱤᱡᱩᱜ ᱢᱮ᱾ 25 ᱜᱮ ᱦᱤᱡᱩᱜ ᱢᱮ᱾ ᱯᱨᱚᱰᱟᱠᱥᱚᱱ᱾ ᱟᱢ ᱢᱟ ᱥᱮ 25 ᱜᱮ ᱰᱟᱠ ᱢᱮ ᱢᱟ᱾ 25 କେ 25, 25 ଦୁଣେ 50, 25 ତିରି 75, 25 ଚଉକ 100, 25 ପଞ୍ଚା 125, 25 150, 25 ଅଷ୍ଟା 175, 25 ଅଷ୍ଟା 200, 25 ନଅ 225, 25 10 250। Very good. ᱛᱷᱟᱭᱚ ᱯᱮ, ᱛᱷᱟᱭᱚ ᱯᱮ᱾ ᱞᱚᱥᱟᱜᱩ ᱜᱚᱥᱟᱜᱩ ᱵᱟᱲᱟᱭ ᱪᱚ? ᱦᱳᱭ, ᱡᱟᱦᱟᱸ ᱡᱳᱜᱽ ᱵᱤᱭᱳᱜᱽ ᱜᱩᱬᱚᱱ ᱦᱚᱸ᱾ ᱦᱳᱭ᱾ ᱵᱟᱲᱟᱭᱟᱢ ᱛᱚ? ᱟᱪᱪᱷᱟ, ᱴᱷᱤᱠ ᱜᱮᱭᱟ᱾ ᱟᱨ ᱚᱞ ᱪᱤᱠᱤ ᱛᱮ ᱚᱞᱚᱜ ᱠᱟᱱᱟ ᱥᱮ ᱵᱟᱝ ᱟᱢ? ᱚᱞᱚᱜ ᱠᱟᱹᱱᱟᱹᱧ᱾ ᱚᱞᱚᱜ ᱠᱟᱱ ᱜᱮᱭᱟᱢ ᱛᱚ? ᱦᱚᱸ᱾ ᱵᱷᱮᱨᱤ ᱜᱩᱰ᱾ ᱡᱚᱛᱚ ᱦᱚᱲ ᱞᱟᱹᱭ ᱧᱚᱜ ᱟᱠᱚ ᱢᱮᱥᱮ ᱚᱞᱚᱜ ᱟᱵᱚᱱ ᱢᱮᱱᱛᱮ᱾ ᱚᱞ ᱪᱤᱠᱤ ᱛᱮ ᱡᱚᱛᱚ ᱦᱚᱲ ᱵᱚᱱ ᱚᱞᱚᱜᱼᱟ᱾ ᱚᱞᱚᱜ ᱛᱟᱵᱚᱱ? ᱦᱚᱸ᱾ ᱵᱷᱮᱨᱤ ᱜᱩᱰ᱾ ᱱᱮ ᱛᱚ? ᱥᱟᱱᱛᱟᱲ ᱚᱞ ᱪᱤᱠᱤ ᱛᱮ᱾ ᱚᱞ ᱢᱮᱱᱟᱜᱼᱟ ᱛᱟᱢᱟ, ᱨᱚᱲ ᱢᱮᱱᱟᱜᱼᱟ ᱛᱟᱢᱟ, ᱫᱷᱚᱨᱚᱢ ᱢᱮᱱᱟᱜᱼᱟ ᱛᱟᱢᱟ, ᱟᱢ ᱦᱚᱸ ᱢᱮᱱᱟᱜᱼᱟ᱾ ᱵᱷᱮᱨᱤ ᱜᱩᱰ᱾ ᱛᱤ ᱛᱷᱟᱭᱚ ᱯᱮ, ᱛᱤ ᱛᱷᱟᱭᱚ ᱯᱮ᱾ ᱵᱟᱥ, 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 ᱵᱟᱥ᱾ ᱪᱚᱞᱚ᱾ ᱴᱷᱤᱠ ᱜᱮᱭᱟ, ᱱᱤᱛᱚᱜ ᱛᱤᱸᱜᱩᱱ ᱢᱮ᱾ Very good, very good, very good. ᱟᱨ ᱢᱤᱫᱴᱟᱝ ᱠᱟᱛᱷᱟ, ᱟᱯᱮ ᱪᱟᱨ ᱠᱞᱟᱥ ᱨᱮᱱ, ᱟᱨ ᱪᱟᱨ ᱠᱞᱟᱥ ᱨᱮᱱ ᱫᱚ ᱵᱟᱝᱟ, ᱱᱩᱠᱩ ᱡᱟᱦᱟᱸ ᱛᱤᱱ ᱠᱞᱟᱥ ᱦᱚᱸ ᱦᱩᱭᱱᱟ, ᱟᱨ ᱫᱩᱭ ᱠᱞᱟᱥ ᱦᱚᱸ ᱦᱩᱭᱱᱟ, ᱯᱟᱸᱪ ᱠᱞᱟᱥ ᱦᱚᱸ ᱦᱩᱭᱱᱟ, ᱡᱩᱫᱤ ᱵᱟᱠᱚ ᱵᱟᱲᱟᱭᱟ, ᱞᱟᱹᱭ ᱧᱚᱜ ᱟᱠᱚ ᱢᱮ, ᱦᱮᱸ ᱪᱮ? ᱟᱨ 25 ᱠᱮ ᱫᱷᱟᱹᱨᱤᱡ ᱪᱮᱫᱚᱜ ᱢᱮ᱾ 25 ᱠᱮ ᱫᱷᱟᱹᱨᱤᱡ ᱪᱮᱫᱚᱜ ᱢᱮ, ᱦᱮᱸ ᱪᱮ? ᱟᱨ ᱪᱤᱠᱤ ᱛᱮᱦᱚᱸ ᱪᱮᱫᱚᱜ ᱢᱮ, ᱦᱮᱸ ᱪᱮ? ᱦᱳᱭ, ᱦᱳᱭ᱾ ᱟᱪᱪᱷᱟ, ᱫᱚᱥᱮ ᱱᱩᱭ ᱯᱮᱱ ᱯᱮᱠᱮᱴ ᱢᱮ ᱪᱮᱫ ᱚᱠᱟ ᱠᱷᱟᱛᱟ? ᱵᱷᱮᱨᱤ ᱜᱩᱰ᱾ ᱱᱩᱭ ᱫᱚ ᱚᱱᱟ ᱫᱟᱢ ᱫᱷᱟᱨᱟ ᱠᱷᱟᱛᱟ, ᱢᱚᱴᱟ, ᱯᱩᱨᱟᱹ ᱢᱚᱴᱟ ᱠᱷᱟᱛᱟ᱾ ᱱᱚᱣᱟ ᱨᱮ ᱟᱢ ᱚᱞᱚᱜ ᱢᱮ, ᱦᱮᱸ ᱪᱮ? ᱵᱷᱮᱨᱤ ᱜᱩᱰ᱾ ᱟᱨ ᱯᱩᱨᱟᱹ 25 ᱠᱮ ᱫᱷᱟᱹᱵᱤᱡ ᱪᱮᱫᱚᱜ ᱢᱮ, ᱟᱨ ᱱᱚᱣᱟ ᱠᱷᱟᱛᱟ ᱨᱮᱫᱚ ᱯᱚᱱᱤᱠᱟ ᱦᱚᱸ ᱪᱮᱫᱚᱜ ᱢᱮ, ᱟᱨ ᱚᱞᱪᱤᱠᱤ ᱦᱚᱸ ᱪᱮᱫᱚᱜ ᱢᱮ, ᱦᱮᱸ ᱪᱮ? ᱟᱨ ᱡᱩᱫᱤ ᱫᱚᱦᱲᱟᱧ ᱦᱤᱡᱩᱜᱼᱟ, ᱡᱩᱫᱤᱢ ᱚᱞᱚᱜᱼᱟ ᱥᱮ ᱱᱚᱝᱠᱟ ᱜᱮ, ᱤᱱᱟᱹᱠᱷᱟᱱ ᱟᱢ ᱞᱟᱹᱜᱤᱫ ᱵᱮᱜᱽ ᱤᱧ ᱟᱹᱜᱩ ᱛᱚᱨᱟᱭᱟ, ᱦᱮᱸ ᱪᱮ? ᱴᱷᱤᱠ ᱜᱮᱭᱟ, ᱱᱩᱭ ᱯᱮᱱ ᱦᱚᱸ ᱤᱫᱤᱭᱮ ᱢᱮ᱾ ᱦᱮᱸ ᱛᱚ? ᱪᱚᱞᱚ᱾ ᱟᱪᱪᱷᱟ, ᱟᱪᱪᱷᱟ, ᱪᱚᱞᱚ, ᱴᱷᱤᱠ ᱜᱮᱭᱟ᱾ ᱟᱪᱪᱷᱟ, ᱟᱢ ᱦᱚᱸ ᱦᱤᱡᱩᱜ ᱢᱮ, ᱟᱨ ᱯᱮ ᱦᱚᱲ ᱡᱟᱠᱮ ᱦᱤᱡᱩᱜ ᱯᱮ᱾ ᱯᱮ ᱦᱚᱲ ᱠᱚ ᱵᱟᱲᱟᱭᱟ? ᱦᱚᱸ, ᱯᱮ ᱦᱚᱲ ᱡᱟᱠᱮ ᱦᱤᱡᱩᱜ ᱯᱮ᱾ ᱵᱷᱮᱨᱤ ᱜᱩᱰ᱾ ᱱᱚᱣᱟ ᱠᱟᱞᱟᱨ ᱠᱟᱱᱟ, ᱟᱨ ᱱᱚᱝᱠᱟ ᱜᱮ ᱟᱨᱦᱚᱸ ᱱᱟᱯᱟᱭ ᱵᱮᱱᱟᱣ ᱢᱮ, ᱦᱳᱭ ᱪᱮ? ᱦᱚᱸ, ᱟᱱᱮ ᱟᱢ ᱟᱵᱚ ᱫᱤᱥᱚᱢ ᱨᱮᱱᱟᱜ ᱢᱟᱱᱪᱤᱛᱨᱚ ᱵᱮᱱᱟᱣ ᱮᱢ ᱵᱟᱲᱟᱭᱟ ᱥᱮ ᱵᱟᱝᱟ? ᱵᱷᱟᱨᱚᱛ ᱢᱟᱱᱪᱤᱛᱨᱚ ᱵᱮᱱᱟᱣ ᱮᱢ ᱵᱟᱲᱟᱭᱟ ᱥᱮ ᱵᱟᱝᱟ? ᱥᱮᱨᱢᱟ ᱵᱮᱱᱟᱣ ᱮᱭᱟ᱾ ᱦᱟᱸᱰᱮ ᱠᱚ ᱵᱮᱱᱟᱣ ᱠᱟᱜᱼᱟ᱾ ᱟᱪᱪᱷᱟ, ᱴᱷᱤᱠ ᱜᱮᱭᱟ, ᱦᱮᱸ᱾ ᱟᱫᱚ ᱚᱱᱠᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱪᱪᱷᱟ, ᱛᱤᱱ ᱠᱞᱟᱥ ᱩᱪᱟᱹᱲ ᱵᱟᱝ, ᱪᱟᱨ ᱠᱞᱟᱥ, ᱪᱟᱨ ᱠᱞᱟᱥ᱾ ᱟᱪᱪᱷᱟ, 12 ᱠᱮ ᱵᱟᱲᱟᱭᱟ, 12 ᱠᱮ? ᱛᱤᱱ ᱠᱞᱟᱥ ᱫᱚ? ᱱᱟ, ᱱᱟ᱾ ᱛᱤᱱ ᱠᱞᱟᱥ? ᱛᱤᱱ ᱠᱞᱟᱥ ᱢᱟᱲᱟᱝ ᱵᱟᱝ, ᱪᱟᱨ ᱠᱞᱟᱥ ᱫᱚ ᱵᱟᱝ, ᱛᱤᱱ ᱠᱞᱟᱥ ᱫᱚ᱾ ᱟᱪᱪᱷᱟ, ᱴᱷᱤᱠ ᱜᱮᱭᱟ᱾ 15 ᱮᱠᱮ 15, 15 ᱫᱩᱭ 30, 15 ᱛᱤᱨᱤ 45, 15 ᱪᱚᱠ 60, 15 ᱯᱚᱧᱪᱟ 75, 1590, 1505, 1520, 15 ᱱᱚᱭ 135, 15 10 150᱾ ᱵᱷᱮᱨᱤ ᱜᱩᱰ᱾ ᱴᱷᱤᱠ ᱜᱮᱭᱟ᱾ ᱛᱟᱥᱮ ᱢᱤᱫᱴᱟᱝ ᱯᱤᱪ ᱵᱚᱞ ᱱᱚᱛᱮ ᱵᱤᱱ ᱫᱟ᱾ ᱩᱱᱤ ᱫᱚ ᱦᱳᱥᱴᱮᱞ ᱜᱤᱫᱽᱨᱟᱹ ᱠᱟᱱᱟᱭ, ᱪᱮᱫ ᱜᱤᱫᱽᱨᱟᱹ ᱠᱟᱱᱟᱭ? ᱠᱷᱟᱛᱟ ᱠᱟᱱᱟ᱾ ᱡᱚᱛᱚ ᱜᱮ᱾ ᱟᱨ ᱱᱚᱣᱟ ᱯᱤᱪ ᱵᱳᱨᱰ ᱠᱟᱱᱟ, ᱱᱚᱣᱟ ᱪᱮᱫ ᱠᱚ ᱢᱮᱱᱟ ᱱᱚᱣᱟ ᱫᱚ? ᱯᱚᱴᱟ᱾ ᱦᱳᱭ, ᱦᱳᱭ᱾ 11 ᱠᱚ ᱰᱟᱠ ᱢᱮ, 11 ᱠᱚ᱾ 25 ᱜᱮ ᱵᱟᱲᱟᱭᱟ, 25 ᱜᱮ᱾ ᱟᱪᱪᱷᱟ, 25 ᱠᱚ᱾ ᱤᱭᱟᱹ, ᱪᱮᱫ ᱠᱚ ᱞᱟᱹᱭᱟ, 19 ᱠᱚ ᱰᱟᱠ ᱢᱮᱥᱮ᱾ 19 ᱠᱚ᱾ 19 ᱮᱠᱮ 19, 19 ᱫᱩᱭ 38, 19 ᱛᱤᱨᱤ 57, 19 ᱪᱚᱠ 74, 19 ᱯᱚᱧᱪᱟ 95, 19 68, 19 ᱥᱟᱛᱟᱝ 133, 19 ᱚᱥᱴᱟᱝ 152, 19 ᱱᱚᱭ 171, 19 ᱱᱚᱭ 190, 19 10 190᱾ ᱵᱟᱥ, ᱛᱷᱟᱭᱚ ᱯᱮ, ᱛᱷᱟᱭᱚ ᱧᱚᱜ ᱯᱮ᱾ ᱟᱨ ᱚᱞ ᱪᱤᱠᱤ ᱠᱚ? ᱟᱪᱪᱷᱟ, ᱴᱷᱤᱠ ᱜᱮᱭᱟ᱾ ᱦᱮᱸ᱾ Very good, very good, very good. ᱫᱩ, ᱞᱟᱭᱤᱱ ᱚᱢ ᱚᱱᱛᱮ ᱚᱠᱟ ᱥᱮᱫ ᱮᱢ ᱛᱟᱦᱮᱸ ᱠᱟᱱᱟ? ᱫᱩᱭ ᱠᱞᱟᱥ ᱨᱮ ᱛᱤᱱᱟᱹᱜ? ᱫᱩᱭ ᱠᱞᱟᱥ ᱫᱚ ᱮᱢ ᱠᱟᱱᱟ ᱡᱚᱛᱚ? ᱡᱚᱛᱚ ᱠᱚ, ᱡᱚᱛᱚ ᱠᱚ ᱮᱢ ᱠᱟᱱᱟ? ᱦᱮᱸ᱾ ᱠᱷᱟᱹᱞᱤ ᱚᱱᱟᱛᱮ 5 ᱠᱞᱟᱥ ᱨᱮ ᱵᱟᱲᱦᱟᱣ ᱢᱮ, ᱪᱟᱨ ᱠᱞᱟᱥ, ᱪᱟᱨ 5 ᱠᱞᱟᱥ ᱨᱮᱱᱟᱜ ᱡᱟᱦᱟᱱᱟᱜ ᱜᱮ ᱵᱟᱲᱦᱟᱣ ᱢᱮ ᱛᱟᱦᱞᱮ᱾ 6 ᱠᱞᱟᱥ ᱨᱮ ᱚᱠᱚᱭ ᱜᱤᱫᱽᱨᱟᱹ ᱢᱮᱱᱟᱭ ᱠᱷᱟᱱ 5 ᱠᱞᱟᱥ᱾ ᱟᱨ ᱵᱟᱠᱷᱟᱱ ᱱᱩᱠᱩ ᱫᱚ ᱦᱟᱛᱮ ᱦᱚᱪᱚ ᱠᱚᱢ, ᱡᱟᱦᱟᱸ ᱠᱚ ᱧᱟᱢ ᱟᱠᱟᱫ ᱦᱟᱛᱮ ᱦᱚᱪᱚ ᱠᱚᱢ᱾ ᱟᱪᱪᱷᱟ, ᱢᱚᱭᱩᱨᱵᱷᱚᱸᱡᱽ ᱨᱤᱱᱤᱡ MP ᱟᱜ ᱧᱩᱛᱩᱢ ᱚᱠᱚᱭ ᱯᱮ ᱵᱟᱲᱟᱭᱟ? ᱥᱟᱝᱥᱚᱫ᱾ ᱡᱟᱛᱤᱭᱚ ᱯᱚᱥᱩ ᱠᱟᱱᱟ, ᱡᱟᱛᱤᱭᱚ ᱯᱚᱥᱩ᱾ ᱡᱟᱛᱤᱭᱚ ᱯᱚᱥᱩ ᱚᱠᱚᱭ ᱠᱟᱱᱟᱭ? କେତୋଟି ରାଜ୍ୟ ଅଛି? ᱟᱪᱪᱷᱟ, ᱦᱟᱯᱮ, ᱟᱵᱚ ᱩᱲᱤᱥᱥᱟ ᱨᱮ ᱢᱟᱱᱮ ᱛᱤᱱᱟᱹᱜ ᱴᱤ ᱡᱤᱞᱟ ᱢᱮᱱᱟᱜᱼᱟ? ᱚᱠᱚᱭ ᱵᱟᱲᱟᱭᱟ? ᱩᱱᱤ ᱜᱮ᱾ ᱟᱪᱪᱷᱟ, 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 ᱟᱢ ᱦᱤᱡᱩᱜ ᱢᱮᱥᱮ, ᱞᱟᱹᱭ ᱢᱮᱥᱮ, ᱞᱟᱹᱭ ᱢᱮᱥᱮ ᱢᱟ᱾ 30᱾ ᱵᱷᱮᱨᱤ ᱜᱩᱰ᱾ ᱛᱤ ᱛᱷᱟᱭᱚ ᱯᱮ, ᱛᱤ ᱛᱷᱟᱭᱚ ᱯᱮ᱾ ᱪᱚᱞᱚ, ᱟᱨᱚ ᱱᱚᱝᱠᱟ ᱜᱮ ᱚᱞᱚᱜ ᱢᱮ, ᱦᱮᱸ ᱪᱮ? ᱵᱷᱮᱨᱤ ᱜᱩᱰ᱾ ᱪᱟᱨ ᱠᱞᱟᱥ ᱚᱞᱚᱜ ᱜᱩᱨᱩ᱾ ᱟᱪᱪᱷᱟ, ᱟᱪᱪᱷᱟ, ᱟᱯᱮ, ᱤᱭᱟᱹ, ᱵᱟᱹᱵᱩ, ᱟᱢ ᱞᱟᱹᱭ ᱢᱮᱥᱮ, ᱟᱯᱮ ᱟᱹᱛᱩ ᱚᱠᱟᱨᱮ? ᱟᱪᱪᱷᱟ, ᱛᱮᱛᱲᱟ ᱫᱚ ᱚᱠᱟ ᱵᱞᱚᱠ ᱨᱮ ᱢᱮᱱᱟᱜᱼᱟ? ᱵᱷᱮᱨᱤ ᱜᱩᱰ᱾ ᱦᱤᱡᱩᱜ, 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 ᱦᱤᱡᱩᱜ᱾ ᱪᱚᱞᱚ, ᱪᱚᱞᱚ᱾ ᱵᱷᱮᱨᱤ ᱜᱩᱰ᱾ ᱡᱩᱫᱤ ᱢᱤᱫᱴᱟᱝ ᱦᱚᱲ ᱨᱩᱣᱟᱹᱜ ᱠᱟᱱᱟᱭ, ᱮᱢᱵᱩᱞᱮᱱᱥ ᱯᱷᱳᱱ ᱦᱩᱭᱩᱜᱼᱟ, ᱮᱸᱰᱮᱠᱷᱟᱱ ᱛᱤᱱᱟᱹᱜ ᱱᱚᱢᱵᱚᱨ ᱚᱛᱟ ᱦᱩᱭᱩᱜᱼᱟ ᱚᱸᱰᱮ? ᱛᱤᱱᱟᱹᱜ ᱱᱚᱢᱵᱚᱨᱮᱢ ᱰᱟᱭᱮᱞ ᱞᱮᱠᱷᱟᱱ ᱚᱱᱟ ᱮᱢᱵᱩᱞᱮᱱᱥ ᱜᱟᱹᱰᱤ ᱦᱤᱡᱩᱜᱼᱟ? 3᱾ 108᱾ 108 ᱠᱚᱞ ᱞᱮᱠᱷᱟᱱ? ᱵᱷᱮᱨᱤ ᱜᱩᱰ᱾ ᱫᱟ᱾ 3 ᱠᱞᱟᱥ᱾ 3 ᱠᱞᱟᱥ, ᱟᱪᱪᱷᱟ, ᱟᱪᱪᱷᱟ᱾ 3 ᱠᱞᱟᱥ, ᱵᱟᱹᱵᱩ, ᱟᱢ ᱦᱤᱡᱩᱜ ᱢᱮ᱾ ᱟᱪᱪᱷᱟ, ᱡᱩᱫᱤ ᱚᱱᱛᱮ ᱨᱮᱠᱚ ᱛᱟᱯᱟᱢ ᱮᱱᱟ, ᱦᱮᱞᱟ, ᱟᱨ ᱢᱟᱱᱮ ᱯᱩᱞᱤᱥ ᱱᱟᱜ ᱮᱢ ᱦᱚᱦᱚ ᱟᱠᱚ ᱠᱟᱱᱟ, ᱦᱮᱸ? ᱮᱱᱠᱷᱟᱱ ᱛᱤᱱᱟᱹᱜ ᱱᱚᱢᱵᱚᱨᱮᱢ ᱯᱷᱳᱱ ᱠᱷᱟᱱ ᱯᱩᱞᱤᱥ ᱠᱚ ᱦᱤᱡᱩᱜᱼᱟ? ᱛᱤᱱᱟᱹᱜ ᱱᱚᱢᱵᱚᱨ ᱯᱮ ᱦᱤᱡᱩᱜ ᱫᱚᱨᱠᱟᱨ ᱜᱮ ᱥᱮ? ᱛᱤᱱᱟᱹᱜ ᱱᱚᱢᱵᱚᱨᱮᱢ ᱠᱚᱞ ᱞᱮᱠᱷᱟᱱ ᱦᱤᱡᱩᱜᱼᱟ? ᱛᱤᱱᱟᱹᱜ? ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱤ ᱛᱷᱟᱭᱚ ᱧᱚᱜ ᱯᱮ᱾ 5 ᱠᱞᱟᱥ ᱨᱮ ᱢᱤᱫᱴᱮᱱ ᱟᱹᱰᱤ ᱢᱟᱨᱟᱝ 5 ᱠᱞᱟᱥ ᱠᱚ᱾ 5 ᱠᱞᱟᱥ ᱢᱟ᱾ ᱟᱪᱪᱷᱟ, ᱚᱞᱪᱤᱠᱤ ᱡᱟᱦᱟᱸᱭ ᱯᱟᱥᱱᱟᱣ ᱞᱮᱜᱼᱟ ᱜᱚᱴᱟ ᱫᱤᱥᱚᱢ ᱫᱤᱥᱚᱢ, ᱦᱮᱞᱟ? ᱚᱞᱪᱤᱠᱤ ᱡᱟᱦᱟᱸᱭ ᱫᱤᱥᱚᱢ ᱫᱤᱥᱚᱢᱮ ᱯᱟᱥᱱᱟᱣ ᱞᱮᱜᱼᱟ, ᱩᱱᱤᱭᱟᱜ ᱧᱩᱛᱩᱢ ᱚᱠᱚᱭ ᱯᱮ ᱵᱟᱲᱟᱭᱟ? ᱛᱤ ᱛᱩᱞ ᱯᱮ᱾ ᱪᱮᱫ ᱛᱟᱭ ᱧᱩᱛᱩᱢ? ᱟᱨ ᱡᱳᱨ ᱫᱷᱟᱨᱟ ᱞᱟᱹᱭ ᱯᱮ᱾ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱚᱠᱟ ᱨᱤᱱᱤᱡ ᱠᱟᱱᱟᱭ ᱞᱟᱹᱭ ᱯᱮ? ᱚᱠᱚᱭ ᱡᱟᱦᱟᱸᱭ ᱯᱮ ᱵᱟᱲᱟᱭᱟ? ᱟᱨ ᱜᱩᱨᱩᱣᱟᱜ ᱪᱮᱫ ᱧᱩᱛᱩᱢ ᱛᱟᱦᱮᱸ ᱞᱮᱱᱟ? ᱦᱮᱸ? ᱧᱩᱛᱩᱢ ᱯᱮ᱾ ᱚᱠᱚᱭ? ᱟᱪᱪᱷᱟ, ᱡᱟᱱᱟᱢ ᱢᱟᱦᱟ ᱛᱟᱭ ᱛᱤᱱᱟᱹᱜ ᱛᱟᱹᱨᱤᱠᱷ ᱢᱟᱥᱮ ᱡᱟᱱᱟᱢ ᱢᱟᱦᱟ? ᱚᱠᱚᱭ ᱵᱟᱲᱟᱭᱟ ᱡᱟᱱᱟᱢ ᱢᱟᱦᱟ? ᱯᱚᱱᱰᱤᱛᱟᱜ ᱡᱟᱱᱟᱢ ᱢᱟᱦᱟ ᱛᱤᱱᱟᱹᱜ? ᱡᱟᱱᱟᱢ ᱢᱟᱦᱟ ᱛᱤᱱᱟᱹᱜ? ᱜᱩᱨᱩ ᱜᱚᱢᱠᱮᱭᱟᱜ? ᱜᱩᱨᱩ ᱜᱚᱢᱠᱮᱭᱟᱜ᱾ ᱟᱯᱮ ᱚᱠᱚᱭ ᱵᱟᱲᱟᱭᱟ? ᱚᱠᱚᱭ ᱵᱟᱲᱟᱭᱟ? ᱚᱠᱚᱭ ᱵᱟᱲᱟᱭᱟ? ᱟᱞᱚ ᱯᱮ ᱠᱟᱞᱠᱟᱞᱟ᱾ 5 ᱠᱞᱟᱥ ᱜᱤᱫᱽᱨᱟᱹ, 5 5 ᱠᱞᱟᱥ ᱜᱤᱫᱽᱨᱟᱹ᱾ ᱵᱟᱝ, ᱡᱟᱦᱟᱸ ᱛᱤᱱᱟᱹᱜ ᱠᱚ ᱵᱟᱲᱟᱭᱟ᱾ ᱟᱪᱪᱷᱟ, ᱢᱟᱥᱮ ᱞᱟᱹᱭ ᱯᱮ ᱛᱚ᱾ ᱵᱟᱲᱟᱭᱟᱢ ᱵᱟᱹᱵᱩ? ᱢᱟᱥᱮ᱾ ᱟᱹᱰᱤ ᱟᱹᱰᱤ ᱥᱟᱨᱦᱟᱣ᱾ Very good, very good. 1905, ᱵᱟᱪᱮ? 5 ᱛᱟᱹᱨᱤᱠᱷ 5 ᱢᱟᱥ, 1905᱾ ᱦᱚᱸ, 5 ᱛᱟᱹᱨᱤᱠᱷ 5 ᱢᱟᱥ, 1905᱾ ᱵᱷᱮᱨᱤ ᱜᱩᱰ᱾ ᱟᱢ ᱫᱚ ᱱᱚᱰᱮ ᱪᱟᱞᱟᱜ ᱢᱮ᱾ ᱪᱟᱞᱟᱜ ᱛᱮ ᱦᱩᱭᱩᱜᱼᱟ᱾ ᱢᱩᱨᱢᱩᱣᱟᱜ ᱜᱩᱨᱩᱣᱟᱜ ᱪᱮᱫ ᱧᱩᱛᱩᱢ? ᱥᱚᱞᱢᱟ ᱢᱩᱨᱢᱩ᱾ ᱟᱹᱰᱤ ᱟᱹᱰᱤ ᱥᱟᱨᱦᱟᱣ᱾ ᱵᱟᱥ, ᱵᱟᱥ, ᱦᱤᱡᱩᱜ ᱢᱮᱥᱮ᱾ ᱱᱚᱣᱟ ᱜᱮ ᱧᱟᱢᱚᱜᱼᱟ᱾ ᱦᱚᱸ᱾ ᱴᱷᱤᱠ ᱜᱮᱭᱟ, ᱴᱷᱤᱠ ᱜᱮᱭᱟ᱾ Very good. ᱜᱤᱛᱟᱨᱟᱢᱫᱟ ᱨᱮᱱ ᱚᱠᱚᱭ ᱠᱚ ᱢᱮᱱᱟᱜ ᱯᱮᱭᱟ? 5 ᱠᱞᱟᱥ ᱠᱚ, 5 ᱠᱞᱟᱥ ᱠᱚ᱾ 5 ᱠᱞᱟᱥ ᱠᱚ? ᱟᱵᱮ? ᱟᱪᱪᱷᱟ, ᱟᱯᱮᱭᱟᱜ ᱛᱷᱟᱱᱟ ᱫᱚ ᱚᱠᱟᱨᱮ ᱵᱟᱹᱵᱩ? ᱛᱷᱟᱱᱟ ᱛᱟᱯᱮ ᱚᱠᱟᱨᱮ? ᱧᱩᱛᱩᱢ ᱵᱤᱱ ᱵᱟᱲᱟᱭᱟ? ᱚᱠᱚᱭ ᱵᱟᱲᱟᱭᱟ? ᱚᱠᱚᱭ ᱵᱟᱲᱟᱭᱟ? ᱟᱪᱪᱷᱟ, ᱟᱵᱚ ᱢᱚᱭᱩᱨᱵᱷᱚᱸᱡᱽ ᱨᱮ ᱢᱤᱫᱴᱟᱝ ᱱᱮᱥᱱᱟᱞ ᱯᱟᱨᱠ ᱢᱮᱱᱛᱮ ᱠᱚ ᱢᱮᱱᱟ, ᱟᱨ ᱟᱹᱰᱤ ᱢᱟᱨᱟᱝ ᱵᱩᱨᱩ ᱠᱟᱱᱟ, ᱦᱮᱞᱟ᱾ ᱚᱱᱟ ᱫᱚ ᱜᱚᱴᱟ ᱫᱤᱥᱚᱢ ᱨᱮᱠᱚ ᱵᱟᱲᱟᱭ ᱟᱠᱟᱫᱼᱟ᱾ ᱚᱱᱟ ᱵᱩᱨᱩ ᱨᱮᱱᱟᱜ ᱧᱩᱛᱩᱢ ᱪᱮᱫ ᱠᱟᱱᱟ? ᱚᱱᱟ ᱫᱤᱥᱚᱢ ᱢᱮᱱᱟᱜᱼᱟ, ᱟᱵᱚ ᱢᱚᱭᱩᱨᱵᱷᱚᱸᱡᱽ ᱨᱮ ᱢᱮᱱᱟᱜᱼᱟ᱾ ᱱᱮᱥᱱᱟᱞ ᱯᱟᱨᱠ ᱢᱮᱱᱛᱮ ᱠᱚ ᱢᱮᱱᱟ᱾ ᱟᱵᱚ ᱢᱚᱭᱩᱨᱵᱷᱚᱸᱡᱽ ᱨᱮ, ᱟᱵᱚ ᱢᱚᱭᱩᱨᱵᱷᱚᱸᱡᱽ ᱨᱮ ᱚᱱᱟ ᱫᱚ ᱢᱮᱱᱟᱜᱼᱟ᱾ ᱟᱨ ᱮᱢᱟᱡᱚᱱ ᱫᱚ ᱯᱩᱨᱟᱹ ᱫᱤᱥᱚᱢ ᱨᱮᱱᱟᱜ᱾ ᱫᱤᱥᱚᱢ ᱨᱮᱱᱟᱜ ᱫᱚ ᱵᱟᱝᱟ᱾ ᱫᱤᱥᱚᱢ ᱠᱷᱟᱹᱛᱤᱨ ᱱᱚᱣᱟ ᱢᱚᱭᱩᱨᱵᱷᱚᱸᱡᱽ ᱨᱮᱜᱮ ᱢᱮᱱᱟᱜᱼᱟ ᱚᱱᱟ ᱫᱚ, ᱠᱤᱱᱛᱩ ᱱᱮᱥᱱᱟᱞ ᱯᱟᱨᱠ ᱢᱮᱱᱛᱮ ᱠᱚ ᱢᱮᱱᱟ᱾ ᱟᱨ ᱚᱱᱟ ᱢᱚᱭᱩᱨᱵᱷᱚᱸᱡᱽ ᱨᱮᱜᱮ ᱢᱮᱱᱟᱜᱼᱟ, ᱮᱸᱰᱮᱠᱷᱟᱱ ᱚᱱᱟ ᱵᱩᱨᱩ ᱨᱮᱱᱟᱜ ᱧᱩᱛᱩᱢ ᱪᱮᱫ? ᱚᱠᱚᱭ ᱯᱮ ᱵᱟᱲᱟᱭᱟ? ᱚᱠᱚᱭ ᱵᱟᱲᱟᱭᱟ? ᱞᱟᱹᱭ ᱯᱮ ᱵᱟᱹᱵᱩ, ᱞᱟᱹᱭ ᱯᱮ᱾ ᱦᱮᱸ, ᱢᱟ ᱞᱟᱹᱭ ᱯᱮ᱾ ᱚᱠᱚᱭ ᱢᱮᱱ ᱠᱮᱜᱼᱟ? ᱚᱠᱚᱭ ᱢᱮᱱ ᱠᱮᱜᱼᱟ? ᱯᱷᱟᱥᱴ ᱥᱤᱢᱲᱤᱯᱟᱲ ᱚᱠᱚᱭ ᱢᱮᱱ ᱠᱮᱜᱼᱟ? ᱪᱚᱞ, ᱠᱟᱢᱤᱝ, ᱦᱤᱡᱩᱜ ᱢᱮ᱾ ᱟᱢ ᱦᱤᱡᱩᱜ ᱢᱮ᱾ ᱵᱟᱝ, ᱱᱮᱥᱱᱟᱞ ᱯᱟᱨᱠ ᱫᱚ ᱟᱵᱚ ᱢᱚᱭᱩᱨᱵᱷᱚᱸᱡᱽ ᱨᱮᱫᱚ ᱥᱤᱢᱲᱤᱯᱟᱲ ᱢᱮᱱᱟᱜᱼᱟ, ᱪᱮ? ᱥᱤᱢᱲᱤᱯᱟᱲ ᱵᱩᱨᱩ, ᱪᱮ? ᱪᱚᱞᱚ, ᱵᱟᱥ, ᱫᱟ᱾ ᱛᱤᱨᱮᱢ ᱢᱮ? ᱚᱸᱰᱮ ᱠᱷᱚᱱ᱾ ᱫᱟ, ᱡᱟᱦᱟᱸ ᱜᱮ ᱫᱟ᱾ 5 ᱠᱞᱟᱥ ᱥᱮ? ᱛᱤᱱᱟᱹᱜ ᱠᱞᱟᱥ? ᱫᱟ, ᱫᱟ᱾ ᱵᱟᱥ, ᱱᱚᱣᱟ ᱫᱚ ᱪᱮᱫ ᱠᱚ ᱢᱮᱱᱟ? ᱯᱚᱴᱟ᱾ ᱱᱚᱣᱟ ᱨᱮ ᱠᱷᱟᱛᱟ ᱫᱚᱦᱚ ᱠᱟᱛᱮ ᱚᱞᱚᱜ ᱢᱮ, ᱦᱮᱸ ᱪᱮ? ᱵᱷᱮᱨᱤ ᱜᱩᱰ᱾ ᱛᱤ ᱛᱷᱟᱭᱚ ᱧᱚᱜ ᱯᱮ᱾ ᱪᱚᱞᱚ, ᱴᱷᱤᱠ ᱜᱮᱭᱟ᱾ ᱯᱤᱴᱷᱟᱹ ᱠᱚᱴᱬᱮ, ᱨᱟᱭᱨᱚᱝᱯᱩᱨ ᱥᱩᱨ᱾ ᱨᱟᱭᱨᱚᱝᱯᱩᱨ ᱥᱩᱨ ᱛᱚ? ᱟᱪᱪᱷᱟ, ᱟᱢ ᱦᱮᱡ ᱢᱮ᱾ ᱟᱢ ᱛᱤᱱᱟᱹᱜ ᱠᱚ ᱵᱟᱲᱟᱭᱟ? ᱳᱠᱮ, ᱪᱟᱨ ᱠᱚᱲᱟ ᱫᱚ ᱢᱟᱥᱮ᱾ 4 4 8, 4 3 12, 4 4 16, 4 5 20, 4 7 20, 4 8 22, 4 ᱚᱥᱴᱟᱝ 41, 4 9 54, 4 10᱾ 4 9? 4 9 ᱛᱤᱱᱟᱹᱜ? 4 9? 36᱾ 4 9 36, 4 10 40᱾ ᱵᱷᱮᱨᱤ ᱜᱩᱰ᱾ ᱵᱮᱥ ᱴᱷᱤᱠ ᱪᱮᱫᱚᱜ ᱢᱮ, ᱦᱮᱸ ᱪᱮ? ᱵᱟᱵᱟ ᱪᱤᱞᱤ ᱧᱩᱛᱩᱢ ᱛᱟᱭᱮᱢ ᱞᱟᱹᱭ ᱠᱮᱜᱼᱟ? ᱨᱟᱢᱨᱟᱭ ᱥᱚᱨᱮᱱ᱾ ᱚ ᱦᱚᱸ᱾ ᱟᱯᱮ ᱤᱭᱟᱹ ᱫᱚ, ᱟᱯᱮ ᱵᱞᱚᱠ ᱫᱚ ᱚᱠᱟᱨᱮ ᱵᱤᱴᱤ? ᱵᱚᱦᱚᱲᱫᱟ ᱵᱞᱚᱠ᱾ ᱵᱷᱮᱨᱤ ᱜᱩᱰ᱾ ᱟᱨ ᱤᱭᱟᱹ ᱫᱚ, ᱟᱯᱮ ᱛᱷᱟᱱᱟ ᱫᱚ ᱚᱠᱟᱨᱮ? ᱛᱤᱨᱤᱝ᱾ ᱛᱤᱨᱤᱝ᱾ ᱵᱷᱮᱨᱤ ᱜᱩᱰ᱾ ᱛᱤ ᱛᱷᱟᱭᱚ ᱧᱚᱜ ᱯᱮ᱾ ᱟᱵᱚ ᱨᱟᱡᱽᱡᱚ ᱨᱮᱱᱟᱜ, ᱨᱟᱡᱽᱡᱚ ᱨᱮᱱᱟᱜ ᱧᱩᱛᱩᱢ? ᱳᱰᱤᱥᱟ᱾ ᱳᱰᱤᱥᱟ᱾ ᱵᱷᱮᱨᱤ ᱜᱩᱰ᱾ ᱱᱮ, ᱚᱞᱚᱜ ᱢᱮ ᱟᱨᱦᱚᱸ, ᱪᱮ? ᱚᱞ ᱪᱤᱠᱤ ᱛᱮᱢ ᱚᱞᱚᱜ ᱠᱟᱱᱟ ᱪᱮ ᱵᱟᱝ? ᱦᱚᱸ, ᱫᱩ᱾ ᱛᱤᱸᱜᱩᱱ ᱢᱮ, ᱛᱤᱸᱜᱩᱱ᱾ ᱧᱩᱛᱩᱢ ᱛᱟᱢ ᱞᱟᱹᱭ ᱢᱮ᱾ ᱪᱤᱞᱤ? ᱵᱩᱭᱫᱩ ᱦᱮᱢᱵᱨᱚᱢ᱾ ᱪᱮᱫ ᱮᱢ ᱵᱮᱱᱟᱣᱟ? ᱢᱟᱨᱟᱝ ᱠᱟᱛᱮ ᱪᱮᱫ ᱮᱢ ᱵᱮᱱᱟᱣᱟ? ᱞᱟᱹᱭ ᱢᱮ᱾ ᱟᱯᱮ ᱟᱹᱛᱩ ᱚᱠᱟᱨᱮ? ᱯᱚᱴᱠᱟ? ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱢ ᱛᱤᱱᱟᱹᱜ, ᱦᱮᱸ? ᱛᱤᱱᱟᱹᱜ ᱠᱚᱢ ᱵᱟᱲᱟᱭᱟ? ᱞᱟᱹᱭ ᱢᱮ᱾ ᱦᱮᱸ? ଖୁସି ବାହାଘର ତ? ଆଉ କେତେ ପଣିକା ଜାଣିଛୁ କହ? କେତେ? ତୋର କ୍ଲାସ୍ କେତେ? ଭେରି ଗୁଡ୍। 5 ᱠᱚ? ᱟᱨᱮ, ᱟᱨ ᱴᱤᱠᱮ ᱥᱤᱠᱷᱤᱵᱟᱨ ᱛᱷᱤᱞᱟ ᱱᱟ᱾ ᱟᱨ ᱤᱭᱟᱹ, ᱡᱟᱦᱟᱸ ᱛᱤᱥ ᱱᱟᱜ ᱤᱧ ᱦᱤᱡᱩᱜᱼᱟ ᱟᱨ ᱫᱚᱦᱲᱟ, ᱟᱢ ᱠᱟᱹᱴᱤᱡ 15 ᱠᱚ ᱫᱷᱟᱹᱵᱤᱡ ᱪᱮᱫ ᱠᱚᱢᱮ, ᱦᱮᱸ ᱪᱮ? ᱟᱪᱪᱷᱟ, 3 ᱠᱞᱟᱥ ᱜᱤᱫᱽᱨᱟᱹ ᱚᱠᱚᱭ ᱢᱮᱱᱟᱜ ᱠᱚᱣᱟ? ᱛᱤᱱᱟᱹᱜ ᱠᱚ ᱯᱚᱬᱤᱠᱟ ᱯᱮ ᱵᱟᱲᱟᱭᱟ? ᱟᱯᱮ 3 ᱠᱞᱟᱥ ᱠᱚ? ᱚᱠᱚᱭ ᱡᱚᱛᱚ ᱠᱷᱚᱱ ᱰᱷᱮᱨ ᱮ ᱵᱟᱲᱟᱭᱟ? ᱤᱧ 15᱾ 15 ᱠᱚ? ᱟᱢ ᱛᱤᱱᱟᱹᱜ ᱠᱚᱢ ᱵᱟᱲᱟᱭᱟ? 5 ᱠᱚ ᱠᱷᱚᱱ, 6 ᱠᱚ ᱠᱷᱚᱱ 15 ᱠᱚ ᱫᱷᱟᱹᱵᱤᱡ᱾ ᱛᱚ ᱪᱮᱫ ᱧᱚᱜ ᱠᱟᱜ ᱢᱮ, ᱦᱮᱸ ᱪᱮ? ᱫᱮ᱾ ᱢᱟᱨᱟᱝ ᱦᱚᱲ ᱠᱟᱱᱟᱢ, ᱟᱢ ᱢᱟᱨᱟᱝ ᱠᱷᱟᱛᱟ ᱨᱮ ᱚᱞᱚᱜ ᱢᱮ, ᱦᱮᱸ ᱪᱮ? ᱵᱷᱮᱨᱤ ᱜᱩᱰ᱾ ᱚᱞ ᱪᱤᱠᱤ ᱛᱮᱦᱚᱸ ᱚᱞᱚᱜ ᱢᱮ, ᱦᱮᱸ ᱪᱮ? ᱦᱟᱯᱮ, ᱦᱟᱯᱮ᱾ ᱟᱪᱪᱷᱟ, ᱫᱟ, ᱤᱭᱟᱹ, ᱟᱪᱪᱷᱟ, ᱡᱚᱛᱚ ᱦᱚᱲ ᱢᱤᱢᱤᱫᱴᱟᱝ ᱠᱟᱛᱮ ᱩᱱᱠᱩ ᱠᱚ ᱦᱤᱡᱩᱜ ᱠᱟᱱᱟ᱾ ᱢᱤᱢᱤᱫᱴᱟᱝ ᱞᱟᱭᱤᱱ ᱛᱮ᱾ ᱢᱤᱢᱤᱫᱴᱟᱝ ᱞᱟᱭᱤᱱ ᱛᱮ᱾ ᱟᱯᱮ ᱫᱚ ᱯᱮᱱᱥᱤᱞ ᱥᱩᱢᱩᱝ ᱜᱮᱯᱮ ᱧᱟᱢ ᱟᱠᱟᱫ ᱪᱮ? ᱵᱟᱦᱨᱮ ᱜᱤᱫᱽᱨᱟᱹ ᱠᱟᱱᱟ ᱠᱚ᱾ ᱯᱟᱸᱪ ᱯᱮᱱᱥᱤᱞ ᱨᱮ ᱯᱟᱸᱪ ᱯᱮᱱᱥᱤᱞ ᱠᱚ ᱞᱟᱛᱟᱨ ᱜᱮ᱾ ᱜᱤᱫᱽᱨᱟᱹ ᱫᱚ ᱵᱟᱠᱚ ᱦᱮᱡ ᱵᱟᱲᱟᱜ ᱠᱟᱱᱟ ᱥᱮ᱾ ᱜᱟᱨᱰᱤᱭᱟᱱ ᱠᱚ, ᱚᱱᱟ ᱜᱟᱨᱰᱤᱭᱟᱱ ᱠᱚ ᱦᱤᱡᱩᱜ ᱠᱟᱱᱟ ᱯᱩᱨᱟᱹ ᱱᱤᱛᱚᱜ᱾ ᱪᱚᱞᱚ, ᱦᱟᱱᱛᱮ ᱠᱚᱫᱚ᱾ ᱚᱞᱚᱜ ᱢᱮ ᱛᱟᱡᱟ, ᱦᱳᱭ᱾ ᱵᱮᱥ ᱫᱚ ᱱᱟᱯᱟᱭ ᱫᱷᱟᱨᱟ᱾ ᱚᱞ ᱪᱤᱠᱤ ᱛᱮᱦᱚᱸ ᱚᱞᱚᱜ ᱢᱮ, ᱪᱮ? ᱠᱷᱚᱱ ᱵᱮᱥ ᱚᱠᱚᱭ ᱚᱞᱚᱜᱼᱟ? ᱡᱚᱛᱚ ᱠᱷᱚᱱ ᱵᱮᱥ? ᱡᱚᱛᱚ ᱠᱷᱚᱱ ᱵᱮᱥ᱾ ᱡᱚᱛᱚ ᱠᱷᱚᱱ ᱪᱮᱦᱨᱟ ᱚᱠᱚᱭ ᱡᱚᱛᱚ ᱠᱷᱚᱱ ᱰᱷᱮᱨ ᱮ ᱚᱞᱚᱜ ᱠᱟᱱᱟ? ᱛᱟᱦᱞᱮ ᱚᱠᱚᱭ ᱱᱚᱢᱵᱚᱨ ᱱᱤᱭᱟᱹ ᱚᱠᱚᱭ ᱰᱷᱮᱨ ᱱᱚᱢᱵᱚᱨ ᱫᱚᱦᱚ ᱠᱟᱜ ᱞᱮ? ᱯᱟᱸᱪ ᱠᱞᱟᱥ ᱨᱤᱱᱤᱡ ᱚᱠᱚᱭ? ᱵᱟᱝᱟ, ᱟᱪᱪᱷᱟ, ᱡᱚᱛᱚ ᱦᱚᱲ ᱛᱮ ᱞᱟᱹᱭ ᱯᱮᱥᱮ, ᱟᱯᱮ ᱡᱚᱛᱚ ᱦᱚᱲ ᱞᱟᱹᱭ ᱯᱮᱥᱮ, ᱚᱠᱚᱭ ᱡᱚᱛᱚ ᱠᱷᱚᱱ ᱵᱮᱥ ᱮ ᱚᱞᱚᱜ ᱠᱟᱱᱟ? ᱢᱟᱱᱮ, ᱚᱠᱚᱭ ᱡᱟᱹᱥᱛᱤ ᱚᱞᱚᱜ ᱮ ᱫᱟᱲᱮᱭᱟᱜᱼᱟ ᱛᱟᱯᱮ? ᱞᱟᱹᱭ ᱯᱮᱥᱮ, ᱧᱩᱛᱩᱢ ᱛᱟᱭ ᱞᱟᱹᱭ ᱯᱮ᱾ ᱚᱱᱚᱱᱛᱚ ᱥᱚᱨᱮᱱ᱾ ᱩᱠᱩᱨᱤᱡ, ᱩᱠᱩᱨᱤᱡ? ᱦᱮᱸ? ᱩᱠᱩᱨᱤᱡ? ᱛᱤᱱᱟᱹᱜ ᱨᱮᱢ ᱚᱞᱚᱜ ᱠᱟᱱᱟ? ᱯᱟᱸᱪ ᱨᱮ? ᱠᱚᱬᱤᱠᱟ ᱛᱤᱱᱟᱹᱜ ᱨᱮᱢ ᱵᱟᱲᱟᱭᱟ? ᱨᱟᱹᱥᱠᱟᱹ ᱦᱩᱭᱩᱜ ᱛᱚ? ᱯᱩᱨᱟᱹ ᱫᱟᱲᱮᱭᱟᱜᱼᱟ᱾ ᱚᱞᱚᱜ ᱮᱱᱠᱷᱟᱱ ᱯᱮ ᱟᱯᱮ ᱯᱩᱱᱭᱟᱹ ᱛᱮᱱ ᱯᱮ ᱧᱟᱢᱟ᱾ ᱟᱪᱪᱷᱟ᱾ ᱡᱟᱦᱟᱸᱭ ᱵᱟᱯᱮ ᱧᱟᱢ ᱟᱠᱟᱫ ᱨᱮᱦᱚᱸ ᱟᱞᱚᱯᱮ ᱟᱹᱲᱤᱥᱚᱜᱼᱟ, ᱚᱞᱚᱜ ᱪᱮᱫᱚᱜ ᱯᱮ, ᱦᱮᱸ? ᱦᱟᱯᱮ, ᱦᱟᱯᱮ, ᱚᱱᱠᱟ ᱤᱭᱟᱹ᱾ ᱱᱟᱛᱮ, ᱱᱟᱛᱮ, ᱱᱟᱛᱮ᱾ ᱟᱪᱪᱷᱟ, ᱵᱟᱨᱭᱟ ᱜᱮ ᱞᱟᱭᱤᱱ ᱵᱮᱱᱟᱣ ᱯᱮ᱾ ᱵᱟᱨᱭᱟ ᱜᱮ ᱞᱟᱭᱤᱱ ᱵᱮᱱᱟᱣ ᱯᱮ᱾ ᱱᱟᱰᱮ ᱢᱤᱫ ᱫᱷᱟᱣ, ᱱᱟᱰᱮ ᱢᱤᱫ ᱫᱷᱟᱣ᱾ ᱟᱨ ᱡᱚᱛᱚ ᱞᱟᱭᱤᱱ, ᱞᱟᱭᱤᱱ, ᱞᱟᱭᱤᱱ᱾ ᱦᱟᱱᱛᱮ ᱜᱮ ᱞᱟᱭᱤᱱ ᱯᱮ, ᱵᱟᱨᱭᱟ ᱜᱮ ᱵᱮᱱᱟᱣ ᱯᱮ᱾ ᱦᱟᱱᱟ ᱞᱟᱭᱤᱱ, ᱡᱚᱛᱚ ᱦᱚᱲ ᱢᱮᱱᱟᱜ, ᱡᱚᱛᱚ ᱦᱚᱲ ᱢᱮᱱᱟᱜ᱾ ᱵᱟᱵᱟ, ᱟᱯᱮ ᱫᱚ ᱦᱤᱡᱩᱜ ᱵᱤᱱ, ᱦᱤᱡᱩᱜ ᱵᱤᱱ᱾ ᱦᱤᱡᱩᱜ ᱵᱤᱱ, ᱦᱤᱡᱩᱜ ᱵᱤᱱ᱾ ᱦᱟᱲᱟᱢ ᱵᱟ ᱛᱟᱹᱵᱤᱱ ᱟᱹᱵᱤᱱ᱾ ᱟᱨ ᱚᱠᱚᱭ? ᱵᱷᱚᱨᱡᱟ, ᱵᱷᱚᱨᱡᱟ᱾ ᱵᱷᱚᱨᱡᱟ᱾ ᱦᱚᱸ ᱜᱟᱛᱮ ᱠᱚ, ᱟᱨ ᱯᱷᱟᱭᱱᱟᱞᱤ ᱱᱚᱜᱼᱚᱭ ᱯᱮ ᱧᱮᱞ ᱠᱮᱜᱼᱟ ᱱᱟᱦᱟᱜ ᱛᱮᱦᱮᱧᱟᱜ ᱛᱟᱵᱚ, ᱡᱟᱦᱟᱸ ᱪᱮ ᱛᱮᱦᱮᱧ ᱱᱟᱦᱟᱜ ᱵᱚ ᱦᱮᱡ ᱥᱮᱴᱮᱨ ᱞᱮᱱᱟ ᱵᱷᱤᱛᱨᱟᱢᱫᱟ ᱭᱩ ᱯᱤ ᱥᱠᱩᱞ᱾ ᱟᱨ ᱚᱱᱟ ᱥᱟᱶ ᱥᱟᱶᱛᱮ ᱱᱚᱰᱮ ᱱᱟᱦᱟᱜ ᱜᱤᱫᱽᱨᱟᱹ ᱠᱚ ᱢᱮᱱᱟᱜ ᱠᱚᱣᱟ, ᱚᱱᱟ ᱥᱟᱶ ᱥᱟᱶᱛᱮ ᱜᱟᱨᱰᱤᱭᱟᱱ ᱞᱮᱠᱟᱛᱮ, ᱚᱱᱟ ᱥᱟᱶᱛᱮ ᱡᱚᱴᱟᱣ ᱜᱟᱛᱮ ᱞᱮᱠᱟᱛᱮ ᱱᱟᱦᱟᱜ ᱡᱟᱦᱟᱸ ᱛᱤᱱᱟᱹᱜ ᱠᱚ ᱥᱚᱦᱚᱨ ᱥᱮᱴᱮᱨ ᱞᱮᱱᱟ, ᱟᱨ ᱩᱱᱠᱩ ᱥᱟᱶ ᱱᱟᱥᱮᱱᱟᱜ ᱠᱷᱟᱴᱚ ᱢᱟᱪᱷᱟ ᱛᱮᱧ ᱨᱚᱯᱚᱲ ᱧᱚᱜ ᱦᱚᱪᱚ ᱵᱚᱱᱟ ᱱᱟᱦᱟᱜ, ᱦᱮᱸ ᱪᱮ? ᱟᱨ ᱴᱷᱤᱠ ᱜᱮᱭᱟ ᱛᱚᱵᱮ, ᱱᱚᱜᱼᱚ ᱱᱚᱝᱠᱟ ᱛᱮᱦᱮᱧ ᱜᱤᱯᱷᱴ ᱞᱮᱠᱟᱛᱮ ᱜᱤᱫᱽᱨᱟᱹ ᱠᱚ ᱱᱟᱦᱟᱜ ᱠᱚ ᱧᱟᱢ ᱠᱮᱜᱼᱟ ᱛᱟᱵᱚ ᱟᱹᱰᱤ ᱟᱭᱢᱟ, ᱟᱨ ᱟᱹᱰᱤ ᱪᱮᱦᱨᱟ ᱠᱚ ᱞᱟᱹᱭ ᱠᱮᱜᱼᱟ᱾ ᱠᱩᱠᱞᱤ ᱨᱮᱭᱟᱜ ᱛᱮᱞᱟ ᱟᱹᱰᱤ ᱱᱟᱯᱟᱭ ᱠᱚ ᱮᱢ ᱠᱮᱜᱼᱟ᱾ ᱟᱨ ᱱᱟᱥᱮᱱᱟᱜ ᱠᱟᱛᱷᱟ ᱱᱟᱦᱟᱜ ᱠᱷᱟᱴᱚ ᱢᱟᱪᱷᱟ ᱛᱮᱞᱤᱧ ᱫᱚᱦᱚ ᱧᱚᱜᱟ, ᱛᱚ ᱨᱚᱯᱚᱲ ᱵᱤᱱ ᱧᱚᱜᱟ ᱟᱵᱚ ᱚᱡᱚᱭ ᱫᱟ ᱥᱟᱶ᱾ ᱟᱨ ᱛᱮᱦᱮᱧ ᱱᱟᱦᱟᱜ ᱟᱞᱮ ᱞᱟᱹᱜᱤᱫ ᱥᱯᱮᱥᱟᱞ ᱜᱮᱥᱴ ᱞᱮᱠᱟᱛᱮ, ᱢᱮᱱᱫᱚ ᱡᱚᱴᱟᱣ ᱜᱟᱛᱮ ᱞᱮᱠᱟᱛᱮ ᱦᱚᱸᱭ ᱥᱮᱴᱮᱨ ᱟᱠᱟᱱᱟ, ᱡᱟᱦᱟᱸ ᱪᱮ ᱜᱤᱫᱽᱨᱟᱹ ᱠᱚᱭᱤᱡ ᱫᱩᱞᱟᱹᱲ ᱫᱩᱞᱟᱹᱲᱤᱭᱟᱹ, ᱢᱮᱱᱫᱚ ᱚᱞᱚᱜ ᱨᱤᱱᱤᱡ ᱟᱨ ᱵᱟᱝ ᱱᱚᱣᱟ ᱤᱱᱰᱟᱥᱴᱨᱤ ᱨᱤᱱᱤᱡ ᱢᱤᱫᱴᱟᱝ ᱥᱤᱝᱜᱟᱨ ᱞᱮᱠᱟ ᱛᱮᱦᱚᱸ ᱛᱟᱵᱚ, ᱴᱷᱤᱠ ᱜᱮᱭᱟ᱾ ᱛᱚ ᱚᱡᱚᱭ ᱵᱮᱴᱟ ᱥᱟᱶ ᱱᱟᱥᱮᱱᱟᱜ ᱠᱷᱟᱴᱚ ᱢᱟᱪᱷᱟ ᱛᱮᱵᱚ ᱨᱚᱯᱚᱲ ᱧᱚᱜᱚᱜᱼᱟ᱾ ᱱᱚᱰᱮᱧ ᱟᱹᱜᱩᱭᱟ ᱱᱟᱦᱟᱜ ᱥᱟᱶ ᱨᱮ ᱛᱟᱵᱚ ᱟᱹᱰᱤ ᱦᱚᱲ ᱧᱮᱧᱮᱞ ᱨᱮ ᱢᱟᱲᱟᱝ ᱫᱷᱟᱣ ᱦᱚᱸ ᱢᱟᱱᱮ ᱠᱚᱢᱮᱱᱴ ᱞᱮᱫ ᱜᱮᱭᱟ ᱯᱮ, ᱟᱨ ᱚᱱᱟ ᱢᱟ ᱱᱟᱦᱟᱜ ᱵᱟᱹᱧ ᱫᱮᱠᱷᱟᱣ ᱫᱟᱲᱮᱭᱟᱜ ᱯᱮᱭᱟ, ᱛᱚ ᱱᱤᱭᱟᱹ ᱫᱷᱟᱣ ᱤᱧ ᱥᱩᱨ ᱤᱧ ᱥᱮᱴᱮᱨ ᱟᱠᱟᱫᱮᱭᱟ᱾ ᱵᱮᱴᱟ ᱡᱚᱦᱟᱨ ᱜᱮ, ᱜᱩᱰ ᱤᱵᱷᱤᱱᱤᱝ᱾ ᱡᱚᱦᱟᱨ, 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 ᱜᱩᱰ ᱤᱵᱷᱤᱱᱤᱝ, ᱥᱟᱹᱜᱩᱱ ᱥᱤᱸᱜᱟᱹᱲ᱾ ᱟᱨ ᱪᱮᱫ ᱞᱮᱠᱟ ᱢᱟᱥᱮ ᱛᱮᱦᱮᱧ ᱚᱠᱟ ᱡᱟᱭᱜᱟ ᱵᱚ ᱦᱮᱡ ᱞᱮᱱᱟ ᱟᱨ ᱪᱮᱫ ᱞᱮᱠᱟᱢ ᱵᱩᱡᱷᱟᱹᱣ ᱠᱮᱜᱼᱟ ᱱᱚᱣᱟ ᱟᱞᱮ ᱫᱤᱥᱚᱢ ᱦᱮᱡ ᱠᱟᱛᱮ? ᱦᱳᱭ, ᱢᱮᱱ ᱞᱮᱠᱷᱟᱱ ᱱᱟᱦᱟᱜ ᱥᱩᱨ ᱥᱩᱯᱩᱨ ᱦᱚᱲ ᱠᱟᱱ ᱜᱮᱭᱟ ᱵᱚᱱ᱾ ᱦᱳᱭ, ᱦᱳᱭ᱾ ᱟᱨ ᱮᱠᱪᱩᱭᱮᱞᱤ ᱱᱚᱣᱟ ᱫᱚ ᱱᱟᱦᱟᱜ ᱵᱷᱤᱛᱟᱹᱨᱟᱢᱫᱟ ᱢᱟᱱᱮ ᱥᱚᱨᱠᱟᱨᱤ ᱩᱯᱨᱟ ᱵᱤᱫᱽᱫᱟᱞᱚᱭ ᱠᱟᱱᱟ᱾ ᱟᱨ ᱢᱟᱲᱟᱝ ᱫᱷᱟᱣ ᱤᱧ ᱦᱮᱡ ᱞᱮᱱᱟ ᱛᱟᱦᱮᱸᱫ ᱱᱚᱰᱮ, ᱟᱨ ᱧᱮᱞ ᱠᱮᱫ ᱠᱚᱣᱟ ᱠᱷᱩᱵ ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ ᱱᱚᱰᱮ, ᱡᱟᱦᱟᱸᱭ ᱠᱤ ᱟᱠᱚᱛᱮ ᱩᱢ ᱟᱹᱨᱩᱵ ᱦᱚᱸ ᱵᱟᱠᱚ ᱪᱮᱫ ᱟᱠᱟᱫᱼᱟ ᱢᱮᱱ ᱞᱮᱠᱷᱟᱱ ᱜᱟᱱᱚᱜᱼᱟ᱾ ᱟᱫᱚ ᱚᱱᱠᱟᱱ ᱞᱮᱠᱟᱱ ᱜᱤᱫᱽᱨᱟᱹ ᱠᱚᱦᱚᱸ ᱢᱮᱱᱟᱜ ᱠᱚᱣᱟ᱾ ᱟᱫᱚ ᱡᱟᱦᱳᱠ, ᱧᱮᱞ ᱠᱮᱫ ᱠᱚᱣᱟᱧ ᱟᱨ ᱨᱟᱹᱥᱠᱟᱹ ᱵᱩᱡᱷᱟᱹᱜ ᱠᱟᱱᱟ ᱱᱩᱠᱩ ᱱᱚᱰᱮ ᱱᱚᱣᱟ ᱠᱷᱟᱹᱛᱤᱨ ᱚᱞᱪᱤᱠᱤ ᱛᱮ ᱱᱩᱠᱩ ᱡᱚᱛᱚ ᱦᱚᱲ ᱠᱚ ᱚᱞᱚᱜ ᱠᱟᱱᱟ᱾ ᱟᱫᱚ ᱚᱱᱟ ᱠᱷᱟᱹᱛᱤᱨ ᱟᱠᱚ ᱛᱩᱞᱩᱡ ᱜᱚᱨᱚᱡᱽ ᱤᱱᱟᱹᱜ ᱵᱟᱲᱦᱟᱣᱮᱱᱟ, ᱤᱱᱟᱹᱜ ᱢᱟᱱᱮ ᱵᱟᱹᱲᱛᱤᱭᱮᱱᱟ᱾ ᱟᱫᱚ ᱡᱟᱦᱟᱸ ᱛᱤᱱᱟᱹᱜ ᱜᱮ ᱟᱵᱚ ᱯᱟᱦᱴᱟ ᱠᱷᱚᱱ ᱦᱩᱭ ᱫᱟᱲᱮᱭᱟᱜᱼᱟ ᱜᱚᱲᱚ ᱥᱚᱯᱚᱦᱚᱫ ᱞᱮᱠᱟᱛᱮ, ᱚᱱᱟ ᱤᱧ ᱯᱟᱦᱴᱟ ᱥᱮᱫ ᱠᱷᱚᱱ ᱛᱮᱦᱮᱧ ᱚᱱᱟᱧ ᱮᱢᱟᱫ ᱠᱚᱣᱟ᱾ ᱟᱨ ᱱᱚᱝᱠᱟ ᱜᱮ ᱟᱨᱦᱚᱸ ᱡᱩᱫᱤ ᱦᱩᱭᱩᱜᱼᱟ ᱟᱨ ᱟᱯᱮ ᱠᱚᱣᱟᱜ ᱜᱚᱨᱚᱡᱽ ᱱᱚᱝᱠᱟ ᱜᱮ ᱛᱟᱦᱮᱱᱟ ᱤᱧ ᱛᱩᱞᱩᱡ, ᱟᱨ ᱢᱟᱱᱮ ᱱᱚᱰᱮ ᱩᱱᱟᱹᱜ ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ, ᱟᱫᱚ ᱚᱱᱟ ᱧᱮᱞ ᱠᱟᱛᱮ ᱨᱟᱹᱥᱠᱟᱹ ᱵᱩᱡᱷᱟᱹᱣ ᱮᱱᱟ᱾ ᱟᱨ ᱡᱚᱛᱚ ᱠᱷᱚᱱ ᱥᱟᱨᱦᱟᱣ ᱨᱮᱱᱟᱜ ᱠᱟᱛᱷᱟ ᱫᱚ ᱡᱟᱦᱟᱸ ᱱᱚᱣᱟ ᱥᱠᱩᱞ ᱨᱮᱱ ᱥᱟᱨ ᱛᱟᱹᱠᱤᱱ ᱢᱮᱱᱟᱜ ᱠᱤᱱᱟ, ᱦᱮᱰᱢᱟᱥᱴᱟᱨ, ᱟᱹᱠᱤᱱ ᱦᱚᱸ ᱟᱹᱰᱤ ᱟᱹᱰᱤ ᱥᱟᱨᱦᱟᱣ᱾ ᱡᱟᱦᱳᱠ, ᱟᱨ ᱱᱚᱣᱟ ᱥᱠᱩᱞ ᱨᱮ ᱛᱟᱦᱮᱸ ᱠᱟᱛᱮ ᱩᱲᱤᱭᱟ ᱢᱤᱰᱤᱭᱟᱢ ᱠᱟᱱᱟ, ᱵᱟᱹᱠᱤ ᱩᱲᱤᱭᱟ ᱢᱤᱰᱤᱭᱟᱢ ᱠᱟᱛᱮ ᱨᱮᱦᱚᱸ ᱟᱵᱚ ᱚᱞᱪᱤᱠᱤ ᱛᱮᱦᱚᱸ ᱪᱮᱫᱚᱜ ᱠᱤᱱ ᱢᱮᱛᱟ ᱠᱚ ᱠᱟᱱᱟ᱾ ᱥᱟᱶᱛᱮ ᱥᱯᱮᱥᱟᱞ ᱴᱤᱪᱟᱨ ᱢᱮᱱᱟᱭᱟ ᱩᱫᱚᱭ ᱪᱚᱨᱚᱱ ᱢᱟᱹᱡᱷᱤ ᱜᱚᱢᱠᱮ ᱛᱤᱠᱤᱱ, ᱩᱱᱠᱤᱱ ᱩᱫᱚᱭ ᱪᱚᱨᱚᱱ ᱢᱟᱨᱰᱤ᱾ ᱢᱟᱨᱰᱤ᱾ ᱟᱫᱚ ᱩᱱᱠᱤᱱ ᱦᱚᱸ ᱟᱹᱰᱤ ᱟᱹᱰᱤ ᱥᱟᱨᱦᱟᱣ, ᱡᱟᱦᱳ ᱟᱹᱵᱤᱱᱟᱜ ᱡᱟᱦᱟᱸ ᱫᱤᱥᱟᱹ ᱩᱫᱩᱜ, ᱟᱹᱵᱤᱱ ᱡᱟᱦᱟᱸ ᱜᱤᱫᱽᱨᱟᱹ ᱛᱩᱞᱩᱡ ᱜᱚᱨᱚᱡᱽ ᱟᱨ ᱫᱩᱞᱟᱹᱲ ᱢᱮᱱᱟᱜᱼᱟ, ᱱᱚᱝᱠᱟ ᱜᱮ ᱟᱹᱵᱤᱱᱟᱜ ᱦᱚᱸ ᱟᱠᱚ ᱛᱩᱞᱩᱡ ᱛᱟᱦᱮᱸ ᱠᱚᱜ ᱢᱟ᱾ ᱟᱨ ᱟᱹᱞᱤᱧ ᱢᱟ ᱱᱟᱦᱟᱜ ᱦᱮᱡ ᱥᱮᱱ ᱟᱠᱟᱱ ᱢᱮᱱᱟᱜ ᱞᱤᱧ ᱜᱮᱭᱟ, ᱥᱟᱨᱟ ᱜᱷᱟᱱᱮ ᱥᱟᱶᱛᱟ ᱥᱟᱶ ᱨᱮᱜᱮ ᱢᱮᱱᱟᱜ ᱞᱤᱧᱟ, ᱥᱟᱨᱟ ᱜᱷᱟᱱᱮ ᱟᱵᱚ ᱨᱮᱱ ᱜᱤᱫᱽᱨᱟᱹ ᱥᱟᱶ ᱨᱮᱜᱮ ᱢᱮᱱᱟᱜ ᱞᱤᱧᱟ᱾ ᱟᱫᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱦᱩᱱᱟᱹᱝ ᱱᱚᱝᱠᱟ ᱜᱮ ᱛᱮᱦᱮᱧ ᱱᱚᱰᱮ ᱞᱤᱧ ᱦᱮᱡ ᱮᱱᱟ, ᱟᱨ ᱦᱩᱱᱟᱹᱝ ᱡᱩᱫᱤ ᱦᱩᱭ ᱫᱟᱲᱮᱭᱟᱜ ᱠᱷᱟᱱ ᱟᱨᱦᱚᱸ ᱱᱟᱦᱟᱜ ᱮᱴᱟᱜ ᱥᱠᱩᱞ ᱦᱚᱸᱞᱤᱧ ᱪᱟᱞᱟᱜᱼᱟ, ᱚᱱᱠᱟ ᱜᱮᱞᱤᱧ ᱵᱷᱤᱡᱤᱴᱟ᱾ ᱟᱨ ᱚᱱᱠᱟ ᱜᱮ ᱱᱟᱦᱟᱜ ᱟᱨᱚ ᱜᱤᱫᱽᱨᱟᱹ ᱠᱚᱣᱟᱜ ᱚᱞᱚᱜ ᱯᱟᱲᱦᱟᱣ ᱯᱨᱚᱛᱤ ᱚᱠᱟ ᱞᱮᱠᱟᱨᱮ ᱢᱚᱱᱮ ᱛᱟᱠᱚ ᱦᱤᱡᱩᱜᱼᱟ, ᱚᱱᱟ ᱞᱟᱹᱜᱤᱫ ᱱᱚᱝᱠᱟ ᱜᱮ ᱦᱩᱰᱤᱧ ᱢᱟᱪᱷᱟ ᱜᱚᱲᱚ ᱞᱤᱧ ᱮᱢᱟ ᱠᱚᱣᱟ᱾ ᱟᱫᱚ ᱚᱱᱠᱟ ᱜᱮ ᱢᱟ ᱛᱚᱵᱮ ᱥᱟᱱᱟᱢ ᱠᱚᱜᱮ ᱡᱚᱦᱟᱨ, ᱟᱨᱦᱚᱸ ᱱᱚᱝᱠᱟ ᱜᱮ ᱱᱟᱦᱟᱜ ᱞᱤᱧ ᱦᱤᱡᱩᱜᱼᱟ᱾ ᱟᱹᱰᱤ ᱟᱹᱰᱤ ᱥᱟᱨᱦᱟᱣ ᱚᱡᱚᱭ ᱵᱮᱴᱟ, ᱟᱨ ᱟᱹᱰᱤ ᱱᱟᱯᱟᱭ ᱠᱟᱛᱷᱟ, ᱟᱹᱰᱤ ᱜᱟᱵᱟᱱ ᱠᱟᱛᱷᱟ ᱠᱤᱱ ᱞᱟᱹᱭ ᱠᱮᱜᱼᱟ᱾ ᱢᱮᱱᱫᱚ ᱛᱮᱦᱮᱧ ᱵᱷᱤᱛᱨᱟᱢᱫᱟ ᱭᱩᱯᱤ ᱥᱠᱩᱞ ᱥᱮᱴᱮᱨ ᱠᱟᱛᱮᱫ ᱟᱹᱰᱤ ᱠᱩᱥᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱚᱱᱟ ᱥᱟᱶ ᱥᱟᱶᱛᱮ ᱟᱹᱠᱤᱱ ᱥᱟᱶᱛᱮ ᱟᱹᱰᱤᱜᱟᱱ ᱜᱤᱫᱽᱨᱟᱹ ᱠᱚ ᱡᱟᱦᱟᱸ ᱛᱤᱱᱟᱹᱜ ᱱᱟᱦᱟᱜ ᱱᱤᱛᱚᱜ ᱚᱞᱚᱜ ᱞᱟᱹᱜᱤᱫ ᱠᱚ ᱠᱩᱨᱩᱢᱩᱴᱩᱭᱮᱫᱼᱟ ᱛᱟᱵᱚ, ᱢᱮᱱᱫᱚ ᱟᱵᱚ ᱥᱟᱱᱛᱟᱲ ᱚᱞ ᱪᱤᱠᱤ ᱛᱮ, ᱚᱱᱟ ᱥᱟᱶ ᱥᱟᱶᱛᱮ ᱩᱲᱤᱭᱟ ᱢᱤᱰᱤᱭᱟᱢ ᱦᱚᱸ᱾ ᱟᱨ ᱟᱹᱰᱤ ᱱᱟᱯᱟᱭ ᱡᱟᱦᱳ, ᱢᱟᱱᱮ ᱠᱩᱠᱞᱤ ᱨᱮᱭᱟᱜ ᱛᱮᱞᱟ ᱠᱚᱦᱚᱸ ᱠᱚ ᱮᱢ ᱠᱮᱜᱼᱟ ᱟᱨ ᱟᱹᱰᱤ ᱱᱟᱯᱟᱭ ᱚᱨᱡᱚ ᱠᱚᱦᱚᱸ ᱠᱚ ᱧᱟᱢ ᱠᱮᱜᱼᱟ ᱟᱠᱚᱣᱟᱜ᱾ ᱛᱚ ᱴᱷᱤᱠ ᱜᱮᱭᱟ, ᱚᱡᱚᱭ ᱵᱮᱴᱟ ᱛᱟᱹᱠᱤᱱ ᱱᱚᱝᱠᱟ ᱜᱮ ᱥᱟᱨᱦᱟᱣ ᱠᱤᱱᱟᱞᱤᱧ᱾ ᱦᱤᱡᱩᱜ ᱥᱮᱨᱢᱟ ᱟᱨᱦᱚᱸ ᱱᱚᱝᱠᱟ ᱜᱮ ᱧᱟᱯᱟᱢ ᱨᱚᱯᱚᱲ ᱦᱩᱭᱩᱜ ᱢᱟ, ᱜᱤᱫᱽᱨᱟᱹ ᱠᱚᱣᱟᱜ ᱟᱨᱦᱚᱸ ᱢᱟᱱᱮ ᱠᱩᱥᱤ ᱨᱟᱹᱥᱠᱟᱹ ᱠᱤᱱ ᱵᱟᱲᱦᱟᱣ ᱢᱟ ᱢᱮᱱᱛᱮ᱾ ᱟᱨ ᱚᱱᱟ ᱥᱟᱶ ᱥᱟᱶᱛᱮ ᱱᱚᱰᱮ ᱜᱤᱫᱽᱨᱟᱹ ᱠᱚᱣᱟᱜ ᱢᱟᱱᱮ ᱦᱩᱰᱤᱧ ᱦᱩᱰᱤᱧ ᱠᱩᱭᱤᱡᱽ, ᱢᱟᱱᱮ ᱠᱚᱥᱪᱟᱱ ᱟᱹᱰᱤ ᱠᱷᱟᱥ ᱛᱟᱦᱮᱸ ᱛᱟᱦᱮᱸᱱ᱾ ᱟᱨ ᱪᱮᱫᱚᱜ ᱞᱟᱹᱠᱛᱤ ᱠᱟᱱ ᱜᱮᱭᱟ᱾ ᱟᱨ ᱱᱚᱣᱟ ᱟᱞᱮᱭᱟᱜ ᱡᱟᱦᱟᱸ ᱪᱮ ᱢᱟᱱᱮ ᱱᱚᱣᱟ ᱜᱮᱫᱟᱨᱤᱝ ᱛᱟᱦᱮᱸ ᱟᱹᱰᱤ ᱠᱩᱥᱤ ᱨᱟᱹᱥᱠᱟᱹ, ᱛᱟᱯᱚᱨᱮ ᱟᱹᱰᱤ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱱᱚᱣᱟ ᱟᱹᱛᱩ ᱨᱮᱱ ᱫᱟᱫᱟ ᱛᱟᱠᱚ, ᱜᱚᱢᱠᱮ ᱛᱟᱠᱚ ᱦᱚᱸ ᱱᱚᱣᱟ ᱨᱮ ᱜᱚᱲᱚ ᱠᱚ ᱮᱢ ᱠᱮᱜᱼᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱱᱚᱣᱟ ᱟᱹᱛᱩ ᱨᱮᱱ ᱥᱟᱱᱟᱢ ᱢᱟᱱᱮ ᱵᱚᱭᱦᱟ ᱛᱟᱠᱚ ᱠᱚ ᱟᱨ ᱵᱟᱝ ᱵᱟᱵᱟ ᱛᱟᱠᱚ ᱠᱚ᱾ ᱱᱚᱝᱠᱟ ᱜᱮ ᱱᱚᱣᱟ ᱠᱚ ᱜᱤᱫᱽᱨᱟᱹ ᱛᱩᱞᱩᱡ ᱜᱚᱨᱚᱡᱽ ᱛᱟᱦᱮᱸ ᱠᱚᱜ ᱢᱟ᱾ ᱟᱨ ᱡᱚᱛᱚ ᱠᱷᱚᱱ ᱨᱟᱹᱥᱠᱟᱹ ᱵᱩᱡᱷᱟᱹᱣᱮᱱᱟ, ᱢᱤᱫ ᱫᱷᱟᱣ ᱦᱚᱦᱚ ᱨᱮᱜᱮ ᱫᱟᱫᱟ ᱛᱟᱠᱚ ᱠᱚ ᱥᱮᱴᱮᱨ ᱮᱱᱟ ᱱᱚᱣᱟ ᱢᱟᱱᱮ ᱟᱹᱛᱩ ᱛᱮ᱾ ᱫᱟᱫᱟ ᱛᱟᱹᱠᱤᱱ ᱞᱤᱧ ᱱᱮᱦᱚᱨ ᱠᱤᱱᱟ, ᱟᱹᱵᱤᱱ ᱵᱤᱱ ᱦᱤᱡᱩᱜᱚᱜᱼᱟ᱾ ᱟᱫᱚ ᱱᱩᱠᱤᱱ ᱫᱟᱫᱟ ᱛᱟᱹᱠᱤᱱ ᱥᱚᱸᱜᱮ ᱢᱟᱱᱮ ᱞᱤᱧ ᱢᱮᱛᱟᱫ ᱠᱤᱱᱟ, "ᱫᱟᱫᱟ ᱛᱟᱹᱵᱤᱱ ᱦᱮᱡ ᱧᱚᱜᱚᱜ ᱵᱤᱱ ᱠᱟᱹᱴᱤᱡ, ᱱᱚᱝᱠᱟ ᱱᱚᱝᱠᱟ ᱠᱟᱛᱷᱟ᱾" ᱟᱨ ᱢᱤᱫ ᱫᱷᱟᱣ ᱯᱷᱳᱱ ᱨᱮᱜᱮ ᱡᱟᱦᱳ ᱠᱤᱱ ᱦᱚᱦᱚ ᱠᱟᱛᱮ ᱠᱤᱱ ᱦᱮᱡ ᱮᱱᱟ ᱟᱨ ᱟᱹᱠᱤᱱᱟᱜ ᱫᱟᱢᱟᱱ ᱚᱠᱛᱚ ᱢᱟᱱᱮ ᱮᱢ ᱠᱮᱜᱼᱟ ᱠᱤᱱ, ᱚᱱᱟᱜᱮ ᱟᱹᱰᱤ ᱟᱹᱰᱤ ᱥᱟᱨᱦᱟᱣ ᱫᱟᱫᱟ᱾ ᱱᱚᱝᱠᱟ ᱜᱮ ᱟᱞᱮ ᱛᱩᱞᱩᱡ ᱥᱟᱶᱛᱮ ᱱᱩᱠᱩ ᱟᱵᱚᱨᱮᱱ ᱜᱤᱫᱽᱨᱟᱹ ᱠᱚ ᱛᱩᱞᱩᱡ ᱱᱚᱝᱠᱟ ᱜᱮ ᱜᱚᱨᱚᱡᱽ ᱟᱹᱵᱤᱱᱟᱜ ᱛᱟᱦᱮᱸ ᱠᱚᱜ ᱢᱟ, ᱦᱮᱸ ᱥᱮ᱾ ᱟᱨ ᱟᱹᱞᱤᱧ ᱢᱟ ᱱᱟᱦᱟᱜ ᱦᱤᱨᱤ ᱞᱮᱠᱟ ᱱᱤᱦᱟᱹᱛ ᱞᱤᱧ ᱦᱤᱡᱩᱜ ᱠᱟᱱ ᱜᱮᱭᱟ᱾ ᱟᱨ ᱛᱮᱦᱮᱧ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱨ ᱟᱹᱞᱤᱧ ᱥᱮᱫ ᱠᱷᱚᱱ ᱡᱟᱦᱟᱸ ᱛᱤᱱᱟᱹᱜ ᱦᱩᱭ ᱫᱟᱲᱮ ᱟᱠᱟᱫᱼᱟ ᱦᱩᱰᱤᱧ ᱫᱷᱟᱨᱟ ᱜᱚᱲᱚ ᱥᱚᱯᱚᱦᱚᱫ, ᱚᱠᱟ ᱞᱮᱠᱟ ᱵᱤᱱ ᱵᱩᱡᱷᱟᱹᱣ ᱠᱮᱜᱼᱟ? ᱡᱚᱦᱟᱨ ᱜᱮ, ᱚᱡᱚᱭ ᱵᱮᱴᱟ, ᱟᱹᱰᱤ ᱟᱹᱰᱤ ᱞᱤᱧ ᱥᱟᱨᱦᱟᱣᱮᱭᱟ᱾ ᱡᱟᱦᱳ, ᱟᱹᱰᱤ ᱥᱟᱺᱜᱤᱧ ᱠᱷᱚᱱᱟᱜ ᱢᱟᱲᱟᱝ ᱟᱜ ᱢᱤᱫ ᱫᱷᱟᱣ ᱵᱷᱤᱰᱤᱭᱳ ᱞᱤᱧ ᱧᱮᱞ ᱞᱟᱜᱼᱟ, ᱡᱟ ᱱᱚᱰᱮ ᱜᱮ ᱚᱱᱠᱟ ᱜᱮ ᱜᱤᱫᱽᱨᱟᱹ ᱠᱚ ᱟᱹᱰᱤ ᱱᱟᱯᱟᱭ ᱱᱟᱯᱟᱭ ᱠᱚᱥᱪᱮᱱ ᱮᱢᱟᱫ ᱠᱚᱣᱟ᱾ ᱟᱨ ᱡᱟᱦᱟᱸ ᱛᱤᱱᱟᱹᱜ ᱱᱚᱰᱮ ᱡᱟᱦᱟᱸᱭ ᱢᱮᱱ ᱠᱮᱜᱼᱟ ᱚᱡᱚᱭ ᱵᱮᱴᱟ, ᱡᱮ ᱱᱚᱣᱟ ᱦᱳᱥᱴᱮᱞ ᱫᱚ ᱱᱚᱝᱠᱟᱱ ᱜᱤᱫᱽᱨᱟᱹ ᱠᱚ ᱛᱟᱦᱮᱱ ᱠᱟᱱᱟ, ᱟᱠᱚᱛᱮ ᱢᱟᱱᱮ ᱵᱮᱥᱛᱮ ᱡᱚᱢ ᱫᱟᱲᱮᱭᱟᱜᱼᱟᱭ ᱪᱮ ᱵᱮᱥᱛᱮ ᱦᱚᱨᱚᱜ ᱫᱟᱲᱮᱭᱟᱜᱼᱟᱭ ᱪᱮ ᱵᱮᱥᱛᱮ ᱥᱩᱱᱩᱢ ᱥᱟᱵᱚᱱ ᱫᱟᱲᱮᱭᱟᱜᱼᱟᱭ, ᱚᱱᱠᱟᱱ ᱜᱤᱫᱽᱨᱟᱹ, ᱩᱱᱟᱹᱜ ᱦᱩᱰᱤᱧ ᱦᱩᱰᱤᱧ ᱜᱤᱫᱽᱨᱟᱹ ᱠᱚ ᱛᱟᱦᱮᱱ ᱠᱟᱱᱟ᱾ ᱛᱚ ᱚᱱᱟ ᱦᱤᱥᱟᱹᱵ ᱛᱮ ᱱᱩᱭ ᱚᱡᱚᱭ ᱵᱮᱴᱟ ᱛᱮᱦᱮᱧ ᱦᱚᱸᱭ ᱦᱮᱡ ᱟᱠᱟᱱᱟ ᱟᱨ ᱢᱟᱲᱟᱝ ᱫᱷᱟᱣ ᱦᱮᱡ ᱞᱮᱱᱟ, ᱟᱨ ᱡᱟᱦᱟᱸ ᱠᱤᱪᱷᱩ ᱟᱡ ᱮ ᱫᱟᱲᱮᱭᱟᱜ ᱠᱟᱱᱟ ᱟᱹᱰᱤ ᱱᱟᱯᱟᱭ ᱜᱤᱫᱽᱨᱟᱹ ᱜᱚᱲᱚᱭ ᱮᱢᱟ ᱠᱚ ᱠᱟᱱᱟ᱾ ᱚᱱᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱮᱢᱚᱱ ᱱᱚᱝᱠᱟ ᱜᱮ ᱛᱚᱸᱜᱮ ᱛᱟᱦᱮᱸ ᱠᱚᱜ ᱢᱟ, ᱟᱨᱦᱚᱸ ᱡᱮᱢᱚᱱ ᱩᱭᱦᱟᱹᱨ ᱛᱟᱦᱮᱸ ᱠᱚᱜ ᱢᱟ, ᱡᱟᱦᱟᱸ ᱵᱷᱤᱛᱨᱤ ᱨᱮ ᱦᱳᱥᱴᱮᱞ ᱨᱮ ᱱᱚᱝᱠᱟ ᱜᱤᱫᱽᱨᱟᱹ ᱠᱚ ᱛᱟᱦᱮᱱᱟ, ᱮᱱᱠᱷᱟᱱ ᱟᱨᱦᱚᱸ ᱡᱟᱦᱟᱸ ᱛᱤᱱᱟᱹᱜ ᱨᱤᱱ ᱡᱟᱦᱟᱸ ᱛᱤᱱᱟᱹᱜ ᱟᱵᱚᱨᱮᱱ ᱥᱟᱵᱥᱠᱨᱟᱭᱵᱟᱨ ᱠᱚ ᱢᱮᱱᱟᱜ ᱠᱚᱣᱟ, ᱧᱮᱞᱮᱫᱼᱟ ᱠᱚ, ᱨᱟᱹᱥᱠᱟᱹ ᱠᱚ ᱵᱩᱡᱷᱟᱹᱣᱟ, ᱵᱟᱝᱟ ᱚᱸᱰᱮ ᱚᱡᱚᱭ ᱵᱮᱴᱟ ᱦᱮᱡ ᱠᱟᱛᱮ ᱠᱤᱪᱷᱩ ᱥᱟᱦᱟᱡᱽᱡᱚ ᱜᱚᱲᱚᱭ ᱮᱢᱟ ᱠᱚ ᱠᱟᱱ ᱜᱮᱭᱟ ᱢᱮᱱᱛᱮ᱾ ᱱᱚᱣᱟ ᱫᱚ ᱟᱡᱟᱜ ᱫᱟᱲᱮ ᱛᱮ, ᱡᱮ ᱱᱚᱣᱟ ᱫᱚ ᱚᱠᱚᱭ ᱦᱚᱸ ᱴᱷᱮᱱ ᱦᱚᱸ ᱵᱟᱭ ᱧᱟᱢᱮᱜᱼᱟ, ᱠᱩᱥᱤ ᱨᱟᱹᱥᱠᱟᱹ ᱛᱮᱜᱮ᱾ ᱟᱨ ᱱᱚᱣᱟ ᱢᱤᱫᱴᱤᱡ ᱡᱟᱦᱟᱸ ᱱᱚᱣᱟ ᱵᱷᱤᱛᱨᱚᱱᱫᱟ ᱥᱠᱩᱞ ᱨᱮ ᱥᱟᱱᱛᱟᱲ ᱛᱮ ᱡᱚᱛᱚ ᱜᱤᱫᱽᱨᱟᱹ ᱚᱞᱚᱜ ᱠᱚ ᱵᱟᱲᱟᱭ ᱟᱠᱟᱫᱼᱟ᱾ ᱚᱱᱟ ᱡᱚᱛᱚ ᱠᱷᱚᱱ ᱨᱟᱹᱥᱠᱟᱹ ᱵᱩᱡᱷᱟᱹᱜ ᱡᱚᱛᱚ ᱠᱷᱚᱱᱟᱜ ᱨᱟᱹᱥᱠᱟᱹ ᱠᱚ ᱵᱟᱲᱟᱭ ᱟᱠᱟᱫᱼᱟ᱾ ᱦᱮᱸ᱾ ᱟᱨ ᱡᱟᱹᱥᱛᱤ ᱵᱟᱹᱞᱤᱧ ᱢᱮᱱᱟ, ᱱᱤᱛᱚᱜ ᱧᱤᱫᱟᱹ ᱦᱚᱸ ᱥᱤᱧ ᱦᱚᱸ ᱪᱟᱵᱟᱜ ᱠᱟᱱᱟ, ᱧᱤᱫᱟᱹ ᱫᱟᱨᱟᱭ ᱠᱟᱱᱟ᱾ ᱦᱳᱭ᱾ ᱡᱚᱦᱟᱨ ᱛᱚᱵᱮ᱾ ᱴᱷᱤᱠ ᱜᱮᱭᱟ᱾ ᱟᱨ ᱚᱱᱟ ᱥᱟᱶᱛᱮ ᱦᱚᱸ ᱱᱚᱰᱮ ᱢᱟᱨᱟᱝ ᱜᱟᱹᱠᱷᱩᱲᱤᱭᱟᱹ ᱯᱩᱨᱩᱫᱷᱩᱞ ᱜᱚᱢᱠᱮ ᱞᱮᱠᱟᱛᱮ ᱦᱟᱸᱜ ᱠᱤᱱ ᱥᱮᱞᱮᱫ ᱨᱮᱠᱤᱱ ᱛᱟᱦᱮᱸ ᱛᱟᱵᱚ᱾ ᱟᱨ ᱪᱮᱫ ᱞᱮᱠᱟ ᱛᱮᱦᱮᱧᱟᱜ ᱢᱟᱥᱮ ᱱᱚᱣᱟ ᱦᱩᱰᱤᱧ ᱢᱟᱪᱷᱟ ᱜᱟᱞᱚᱪ ᱪᱮᱫ ᱞᱮᱠᱟ ᱵᱤᱱ ᱵᱩᱡᱷᱟᱹᱣ ᱠᱮᱜᱼᱟ ᱛᱟᱵᱚ? ᱟᱹᱰᱤ ᱱᱟᱯᱟᱭ ᱜᱮ ᱵᱩᱡᱷᱟᱹᱣ ᱠᱮᱜᱼᱟ᱾ ᱟᱹᱰᱤ ᱱᱟᱯᱟᱭ ᱜᱮ, ᱦᱮᱸ? ᱟᱨ ᱱᱚᱰᱮ ᱡᱟᱦᱟᱸᱭ ᱦᱟᱸᱜ ᱛᱮᱦᱮᱧ ᱦᱟᱸᱜ ᱦᱮᱡ ᱥᱮᱴᱮᱨ ᱞᱮᱱᱟ, ᱩᱱᱤ ᱵᱤᱱ ᱴᱷᱤᱠᱟᱹ ᱟᱠᱟᱫᱮᱭᱟ ᱥᱮ ᱵᱟᱝᱟ? ᱯᱮᱲᱟ ᱨᱩᱯ ᱛᱮ? ᱦᱮᱸ, ᱱᱤᱛᱚᱜ ᱠᱷᱚᱱ ᱜᱮᱞᱤᱧ ᱦᱳᱭ, ᱢᱮᱱᱫᱚ ᱚᱡᱚᱭ ᱵᱮᱴᱟ ᱦᱮᱡ ᱞᱮᱱᱟ, ᱢᱮᱱᱫᱚ ᱚᱡᱚᱭ ᱥᱚᱨᱮᱱ, ᱡᱟᱦᱟᱸ ᱪᱮ ᱟᱵᱚᱣᱟᱜ ᱢᱟᱱᱮ ᱥᱟᱱᱛᱟᱲᱤ ᱥᱤᱝᱜᱟᱨ ᱡᱟᱦᱟᱱᱟᱜ ᱵᱟᱠᱚ ᱢᱮᱱᱮᱜᱼᱟ, ᱥᱮᱨᱮᱧ ᱥᱤᱠᱟᱹᱨᱤᱭᱟᱹ, ᱩᱱᱤ ᱠᱟᱱᱟᱭ ᱛᱟᱦᱮᱱ᱾ ᱟᱫᱚ ᱵᱤᱱ ᱴᱷᱤᱠᱟᱹ ᱠᱮᱫᱮᱭᱟ ᱥᱮ ᱵᱟᱝᱟ? ᱴᱷᱤᱠᱟᱹ ᱠᱮᱫᱟᱞᱤᱧ᱾ ᱴᱷᱤᱠᱟᱹ ᱠᱮᱫᱟ ᱵᱤᱱ ᱛᱚ? ᱦᱳᱭ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱪᱮᱫ ᱠᱚᱵᱤᱱ ᱨᱚᱲ ᱧᱚᱜᱟ ᱛᱟᱵᱚ? ᱪᱮᱫ ᱵᱟᱝ, ᱴᱷᱤᱠ ᱜᱮᱭᱟ ᱠᱚ, ᱴᱷᱤᱠ ᱜᱮ ᱫᱚ᱾ ᱪᱮᱫ ᱞᱮᱠᱟ ᱵᱤᱱ ᱵᱩᱡᱷᱟᱹᱣ ᱠᱮᱜᱼᱟ ᱛᱮᱦᱮᱧᱟᱜ ᱱᱚᱣᱟ ᱟᱠᱷᱲᱟ ᱛᱟᱵᱚ ᱡᱟᱦᱟᱸ ᱛᱟᱦᱮᱸ ᱛᱟᱦᱮᱸᱫ ᱜᱚᱲᱚ ᱥᱚᱯᱚᱦᱚᱫ ᱞᱮᱠᱟᱛᱮ? ᱡᱟ ᱚᱡᱚᱭ ᱵᱮᱴᱟ, ᱡᱟ ᱛᱟᱵᱚ ᱟᱵᱚ ᱱᱩᱭ ᱡᱟ ᱠᱩᱠᱞᱤ ᱫᱚᱦᱚ ᱞᱮ, ᱚᱱᱟ ᱠᱩᱠᱞᱤ ᱜᱤᱫᱽᱨᱟᱹ ᱠᱚ ᱛᱮᱞᱟ ᱨᱩᱣᱟᱹᱲ ᱠᱮᱜᱼᱟ, ᱚᱱᱟ ᱜᱮ ᱟᱹᱰᱤ ᱥᱟᱨᱦᱟᱣ ᱫᱚ ᱦᱩᱭᱩᱜᱼᱟ᱾ ᱦᱳᱭ, ᱦᱳᱭ᱾ ᱟᱨ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱟᱨ ᱴᱷᱤᱠ ᱜᱮᱭᱟ ᱛᱚᱵᱮ ᱢᱟ, ᱟᱨ ᱡᱟᱹᱥᱛᱤ ᱵᱟᱵᱚ ᱜᱟᱞᱚᱪᱟ, ᱱᱚᱜᱼᱚᱭ ᱟᱹᱭᱩᱵ ᱦᱚᱸ ᱟᱹᱭᱩᱵ ᱤᱫᱤᱭᱮᱱᱟ ᱛᱟᱵᱚ, ᱦᱮᱸ ᱪᱮ? ᱦᱳᱭ, ᱦᱳᱭ᱾ ᱴᱷᱤᱠ, ᱴᱷᱤᱠ, ᱢᱟ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱴᱷᱤᱠ ᱜᱮᱭᱟ ᱯᱷᱟᱹᱛᱩ ᱫᱟ, ᱟᱹᱰᱤ ᱟᱹᱰᱤ ᱥᱟᱨᱦᱟᱣ᱾ ᱟᱨ ᱱᱚᱰᱮ ᱟᱹᱛᱩ ᱦᱚᱲ ᱞᱮᱠᱟᱛᱮ ᱟᱨ ᱵᱟᱝ ᱵᱚᱭᱦᱟ ᱞᱮᱠᱟᱛᱮ ᱦᱚᱸ ᱱᱚᱰᱮ ᱱᱟᱦᱟᱜ ᱠᱤᱱ ᱥᱮᱞᱮᱫ ᱨᱮᱠᱤᱱ ᱛᱟᱦᱮᱸ ᱛᱟᱦᱮᱱ ᱟᱞᱮ ᱥᱟᱶᱨᱮ᱾ ᱟᱨ ᱚᱱᱟ ᱥᱟᱶᱨᱮ ᱱᱚᱛᱮ ᱨᱮ ᱛᱤ ᱯᱮ ᱛᱩᱞ ᱧᱚᱜᱟ ᱠᱚᱲᱟ ᱠᱚ ᱛᱟᱵᱚ᱾ ᱟᱹᱰᱤ ᱟᱭᱢᱟ ᱢᱮᱱᱟᱜ ᱞᱮᱭᱟ ᱛᱟᱵᱚ ᱱᱚᱛᱮ ᱨᱮ ᱵᱷᱚᱬᱡᱟ ᱠᱷᱚᱱ ᱮᱦᱚᱵ ᱠᱟᱛᱮ ᱨᱟᱢᱫᱟᱥ, ᱫᱷᱟᱨᱢᱟ ᱟᱨ ᱞᱟᱹᱞᱩ ᱦᱚᱸ, ᱞᱟᱹᱞᱩ ᱵᱮᱴᱟ ᱢᱮᱱᱟᱭᱟ, ᱚᱱᱟ ᱥᱟᱶᱛᱮ ᱡᱟᱹᱫᱩ ᱵᱚᱭᱦᱟ ᱢᱮᱱᱟᱭᱟ, ᱟᱨ ᱡᱚᱛᱚ ᱠᱷᱚᱱ ᱢᱟᱨᱟᱝ ᱜᱟᱹᱠᱷᱩᱲᱤᱭᱟᱹ ᱯᱩᱨᱩᱫᱷᱩᱞ ᱜᱚᱢᱠᱮ ᱛᱟᱹᱠᱤᱱ ᱦᱚᱸ ᱵᱟᱨᱭᱟ ᱢᱮᱱᱟᱜ ᱠᱤᱱᱟ ᱛᱟᱵᱚ, ᱜᱩᱰᱨᱟᱹ ᱫᱟ, ᱚᱱᱟ ᱥᱟᱶᱛᱮ ᱥᱟᱢ ᱠᱟᱠᱟ᱾ ᱛᱚ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱚᱡᱚᱭ ᱵᱮᱴᱟ ᱥᱟᱶᱛᱮ ᱦᱮᱡ ᱟᱠᱟᱱ ᱢᱤᱫᱴᱟᱝ ᱵᱚᱭᱦᱟ, ᱦᱮᱸ ᱪᱮ? ᱟᱨ ᱵᱚᱭᱦᱟ ᱛᱤ ᱛᱩᱞ ᱧᱚᱜ ᱛᱟᱞᱟᱝ᱾ ᱛᱚ ᱴᱷᱤᱠ ᱜᱮᱭᱟ ᱜᱟᱛᱮ ᱠᱚ, ᱢᱟ ᱚᱱᱠᱟ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱞᱮ ᱢᱩᱪᱟᱹᱫ ᱫᱚᱦᱚ ᱠᱮᱜᱼᱟ᱾ ᱟᱨ ᱥᱟᱱᱟᱢ ᱜᱤᱫᱽᱨᱟᱹ ᱠᱚ ᱛᱟᱵᱚ ᱱᱚᱛᱮ ᱦᱟᱭ ᱦᱮᱞᱳ ᱧᱚᱜ ᱯᱮ ᱠᱟᱹᱡ᱾ ᱛᱚ ᱴᱷᱤᱠ ᱜᱮᱭᱟ, ᱢᱟ ᱛᱮᱦᱮᱧ ᱫᱚ ᱱᱚᱰᱮ ᱜᱮ ᱱᱟᱦᱟᱜ ᱞᱮ ᱛᱷᱩᱠᱩᱢ ᱫᱚᱦᱚ ᱠᱮᱜᱼᱟ᱾ ᱟᱨ ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, ᱯᱩᱭᱞᱩ ᱫᱷᱟᱣ ᱯᱮ ᱦᱮᱡ ᱥᱮᱴᱮᱨ ᱠᱟᱱᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱱᱟᱦᱟᱜ ᱛᱟᱺᱜᱤ ᱛᱟᱲᱟᱜ ᱨᱮ ᱛᱟᱦᱮᱸ ᱠᱚᱜ ᱢᱟ ᱛᱟᱵᱚ, ᱟᱨ ᱚᱠᱟ ᱡᱟᱭᱜᱟ ᱨᱮ ᱱᱟᱦᱟᱜ ᱞᱮ ᱦᱤᱡᱩᱜ ᱠᱟᱱᱟ᱾ ᱛᱚ ᱴᱷᱤᱠ ᱜᱮᱭᱟ, ᱚᱱᱟ ᱥᱟᱶ ᱥᱟᱶᱛᱮ ᱚᱡᱚᱭ ᱵᱮᱴᱟ ᱛᱟᱹᱠᱤᱱ ᱱᱟᱦᱟᱜ ᱥᱚᱦᱚᱨ ᱥᱮᱴᱮᱨᱚᱜᱼᱟ ᱠᱤᱱ᱾ ᱛᱚ ᱴᱷᱤᱠ ᱜᱮᱭᱟ ᱵᱮᱴᱟ, ᱢᱟ ᱥᱟᱱᱟᱢ ᱠᱚ ᱜᱩᱰ ᱱᱟᱭᱤᱴ, ᱵᱟᱭ ᱵᱟᱭ, ᱡᱚᱦᱟᱨ᱾